ᱡᱚᱛᱚ ᱵᱩᱨᱩ ᱜᱮᱵᱚ ᱥᱮᱸᱫᱽᱨᱟᱭᱮᱫᱟ, ᱢᱮᱱᱠᱷᱟᱱ ᱟᱡᱚᱫᱤᱭᱟᱹ ᱵᱩᱨᱩ ᱨᱮ ᱥᱮᱸᱫᱽᱨᱟ ᱚᱠᱛᱚ ᱦᱤᱡᱩᱜ ᱥᱚᱢᱚᱭ ᱡᱟᱦᱟᱸᱭ ᱠᱚᱨᱮᱱ ᱵᱟᱹᱦᱩ ᱢᱮᱱᱟᱜ ᱠᱚᱣᱟ, ᱟᱹᱰᱤ ᱟᱵᱮᱜ ᱯᱨᱚᱵᱚᱱ ᱠᱟᱛᱷᱟ ᱠᱟᱱᱟ᱾ ᱪᱮᱫᱟᱜ ᱢᱮᱲᱦᱮᱫ ᱥᱟᱠᱟᱢ ᱵᱚᱡ ᱠᱟᱛᱮ ᱠᱚ ᱦᱤᱡᱩᱜ ᱠᱟᱱᱟ? ᱪᱮᱫᱟᱜ ᱦᱤᱡᱩᱜ ᱞᱟᱜᱟᱜᱼᱟ? ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱪᱮᱫᱟᱜ ᱠᱟᱱᱟ? ᱯᱮᱲᱟ ᱛᱤᱦᱤᱧ ᱠᱷᱚᱱ 3000 ᱥᱮᱨᱢᱟ ᱞᱟᱦᱟ ᱥᱤᱡᱤᱱ ᱵᱚᱱ ᱥᱮᱸᱫᱽᱨᱟᱭᱟ᱾ ᱟᱵᱚ ᱫᱚ ᱵᱟᱹᱭᱥᱟᱹᱠᱷ ᱡᱷᱮᱸᱴ ᱜᱮᱵᱚᱱ ᱥᱮᱸᱫᱽᱨᱟᱭᱟ᱾ ᱪᱮᱫᱟᱜ ᱟᱵᱚ ᱫᱚ ᱮᱴᱟᱜ ᱫᱤᱱ ᱵᱟᱵᱚᱱ ᱥᱮᱸᱫᱽᱨᱟ ᱞᱮᱫᱟ? ᱯᱳᱭᱞᱳ ᱨᱮ ᱟᱨᱚ ᱵᱟᱲᱟᱭ ᱫᱚ ᱥᱮᱸᱫᱽᱨᱟ ᱛᱤᱱᱟᱹᱜ ᱨᱚᱠᱚᱢᱟᱜ ᱢᱮᱱᱟᱜᱼᱟ? ᱥᱮᱸᱫᱽᱨᱟ ᱟᱭᱢᱟ ᱨᱚᱠᱚᱢᱟᱜ ᱢᱮᱱᱟᱜ ᱜᱮᱭᱟ᱾ ᱛᱟᱹᱨᱤᱧ ᱞᱟᱹᱭᱟ ᱜᱮ, ᱧᱮᱞ ᱵᱮ, ᱟᱵᱚ ᱟᱠᱷᱟᱱ ᱫᱚᱥᱟᱨ ᱦᱤᱞᱳᱜ, ᱟᱠᱷᱟᱱ ᱦᱤᱞᱳᱜ ᱵᱚᱱ ᱥᱮᱸᱫᱽᱨᱟᱭ ᱜᱮᱭᱟ, ᱵᱟᱦᱟ ᱫᱚᱥᱟᱨ ᱦᱤᱞᱳᱜ ᱵᱚᱱ ᱥᱮᱸᱫᱽᱨᱟᱭ ᱜᱮᱭᱟ᱾ ᱟᱨᱚ ᱧᱮᱞ ᱢᱮ, ᱱᱚᱝᱠᱟ ᱵᱷᱟᱜᱽ ᱢᱮᱱᱟᱜ ᱜᱮᱭᱟ᱾ ᱟᱵᱚ ᱫᱚ ᱪᱮᱫ ᱵᱚᱱ ᱥᱮᱸᱫᱽᱨᱟᱭ ᱜᱮᱭᱟ? ᱯᱩᱨᱵᱚ ᱥᱮᱸᱫᱽᱨᱟᱭᱟ, ᱟᱨᱚ ᱡᱟᱨᱯᱟ ᱥᱮᱸᱫᱽᱨᱟ ᱢᱮᱱᱟᱜᱼᱟ, ᱟᱨᱚ ᱢᱮᱱᱟᱜᱼᱟ ᱱᱮᱰᱟ ᱜᱤᱨᱟᱹ ᱥᱮ ᱜᱤᱨᱟᱹ ᱥᱮᱸᱫᱽᱨᱟ ᱢᱮᱱᱟᱜᱼᱟ, ᱱᱮᱰᱟ ᱥᱮᱸᱫᱽᱨᱟ ᱛᱮ᱾ ᱪᱚ ᱱᱚᱜᱼᱚᱭ ᱥᱮᱸᱫᱽᱨᱟ ᱢᱮᱱᱟᱜ ᱠᱟᱜ᱾ ᱢᱮᱱᱠᱷᱟᱱ ᱪᱮᱫ ᱥᱮᱸᱫᱽᱨᱟ ᱠᱟᱛᱮ ᱟᱵᱚ ᱵᱚᱱ ᱞᱟᱹᱭᱟ, ᱟᱵᱚ ᱵᱩᱫᱽᱫᱷᱚ ᱯᱩᱨᱱᱤᱢᱟ ᱜᱮ ᱪᱮᱫᱟᱜ ᱟᱵᱚ ᱱᱚᱣᱟ ᱟᱡᱚᱫᱤᱭᱟᱹ ᱵᱩᱨᱩ ᱥᱮᱸᱫᱽᱨᱟ ᱦᱩᱭᱩᱜ ᱠᱟᱱᱟ? ᱱᱚᱣᱟ ᱨᱮᱱᱟᱜ ᱢᱟᱨᱟᱝ ᱱᱟᱜᱟᱢ ᱢᱮᱱᱟᱜ ᱜᱮᱭᱟ᱾ ᱱᱚᱣᱟ ᱫᱚ ᱮᱠᱮᱱ ᱟᱵᱚ ᱥᱟᱱᱛᱟᱲ ᱠᱚᱣᱟᱜ ᱠᱟᱱᱟ, ᱠᱤᱱᱛᱩ ᱟᱹᱫᱤᱵᱟᱹᱥᱤ ᱞᱟᱹᱲᱦᱟᱹᱭᱟᱜ ᱫᱚ ᱵᱟᱝ ᱛᱟᱦᱮᱸ ᱠᱟᱱᱟ᱾ ᱟᱹᱫᱤᱵᱟᱹᱥᱤ ᱢᱟ ᱟᱵᱚ ᱦᱚᱸ ᱠᱟᱱᱟ ᱵᱚᱱ, ᱮᱠᱮᱱ ᱥᱩᱫᱷᱩ ᱥᱟᱱᱛᱟᱲ ᱠᱚᱣᱟᱜ ᱠᱟᱱᱟ᱾ ᱚᱱᱟᱛᱮ ᱱᱚᱣᱟ ᱫᱚ ᱡᱩᱣᱟᱹᱱ ᱠᱚ ᱱᱚᱣᱟ ᱡᱩᱫᱤ ᱠᱚ ᱵᱩᱡᱽ ᱫᱟᱲᱮᱭᱟᱜᱼᱟ, ᱫᱚ ᱟᱵᱚᱣᱟᱜ ᱠᱟᱥᱴᱟᱢ ᱠᱟᱱᱟ᱾ ᱵᱟᱯᱞᱟ ᱵᱤᱦᱟᱹ ᱡᱮᱢᱚᱱ ᱟᱹᱨᱤᱪᱟᱹᱞᱤ ᱠᱟᱱ ᱛᱟᱵᱚᱱᱟ, ᱱᱚᱣᱟ ᱨᱮ ᱩᱱᱠᱩ ᱫᱚ ᱯᱳᱭᱞᱳ ᱫᱚ ᱡᱩᱣᱟᱹᱱ ᱠᱚᱠᱚ ᱵᱟᱲᱟᱭᱟ, ᱱᱚᱣᱟ ᱫᱚ ᱡᱤᱞ ᱠᱚ ᱡᱚᱡᱚᱢ ᱠᱚ ᱪᱟᱞᱟᱜ ᱠᱟᱱᱟ᱾ ᱟᱨᱮ, ᱡᱤᱞ ᱡᱚᱡᱚᱢ ᱫᱚ ᱵᱟᱝ ᱠᱟᱱᱟ, ᱱᱚᱣᱟ ᱯᱩᱱᱱᱚ ᱵᱷᱩᱢᱤ ᱠᱟᱱ ᱛᱟᱢᱟ ᱟᱢᱟᱜ᱾ ᱢᱤᱫᱴᱟᱝ ᱟᱹᱰᱤ ᱧᱩᱛᱩᱢᱟᱱ ᱴᱷᱟᱶ ᱠᱟᱱᱟ᱾ ᱱᱚᱰᱮ ᱟᱢ ᱛᱟᱲᱟᱢ, ᱟᱢᱟᱜ ᱱᱟᱣᱟ ᱫᱷᱩᱲᱤᱢ ᱟᱹᱜᱩ ᱞᱮᱠᱷᱟᱱ, ᱵᱚᱦᱚᱜ ᱮᱢ ᱴᱷᱮᱠᱟᱣ ᱞᱮᱠᱷᱟᱱ, ᱟᱢᱟᱜ ᱡᱟᱱᱟᱢ ᱥᱟᱨᱛᱷᱚᱠ ᱠᱟᱱᱟ ᱥᱟᱱᱛᱟᱲ ᱞᱮᱠᱟᱛᱮ᱾ ᱚᱱᱟ ᱞᱮᱠᱟᱛᱮᱧ ᱞᱟᱹᱭᱟ, ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱟᱡᱚᱫᱤᱭᱟᱹ ᱵᱩᱨᱩ ᱥᱮᱸᱫᱽᱨᱟ ᱫᱚᱢ ᱦᱤᱡᱩᱜ ᱜᱮᱭᱟ᱾ ᱟᱨ ᱚᱱᱟᱛᱮ ᱱᱚᱰᱮ ᱛᱤᱱᱟᱹᱜ ᱠᱚ ᱜᱟᱞᱢᱟᱨᱟᱣ ᱜᱚᱴᱟ, ᱚᱱᱟ ᱟᱸᱡᱚᱢ ᱠᱟᱛᱮ ᱜᱮᱢ ᱪᱟᱞᱟᱜᱼᱟ᱾ ᱛᱚᱵᱮ ᱛᱚ ᱟᱢ ᱥᱟᱱᱛᱟᱲ ᱥᱟᱶᱛᱟ ᱨᱮ ᱢᱤᱫᱴᱟᱝ ᱠᱚᱢᱯᱞᱤᱴ ᱦᱚᱲ ᱫᱚ, ᱥᱮ ᱡᱩᱣᱟᱹᱱ ᱫᱚ, ᱥᱮ ᱦᱟᱯᱮᱱ ᱫᱤᱱ ᱨᱮ ᱢᱤᱫᱴᱟᱝ ᱥᱟᱸᱜᱷᱟᱨᱤᱭᱟᱹ ᱥᱮ ᱱᱟᱜᱟᱨᱤᱭᱟᱹ ᱫᱚᱢ ᱵᱮᱱᱟᱜ ᱠᱟᱱ᱾ ᱡᱮ ᱡᱷᱚᱛᱚ ᱵᱩᱨᱩ ᱜᱮᱵᱚ ᱥᱮᱸᱫᱽᱨᱟᱭᱮᱫᱟ, ᱢᱮᱱᱠᱷᱟᱱ ᱟᱡᱚᱫᱤᱭᱟᱹ ᱵᱩᱨᱩ ᱨᱮ ᱥᱮᱸᱫᱽᱨᱟ ᱚᱠᱛᱚ ᱦᱤᱡᱩᱜ ᱥᱚᱢᱚᱭ ᱡᱟᱦᱟᱸᱭ ᱠᱚᱨᱮᱱ ᱵᱟᱹᱦᱩ ᱢᱮᱱᱟᱜ ᱠᱚᱣᱟ, ᱟᱹᱰᱤ ᱟᱵᱮᱜ ᱯᱨᱚᱵᱚᱱ ᱠᱟᱛᱷᱟ ᱠᱟᱱᱟ᱾ ᱪᱮᱫᱟᱜ ᱢᱮᱲᱦᱮᱫ ᱥᱟᱠᱟᱢ ᱵᱚᱡ ᱠᱟᱛᱮ ᱠᱚ ᱦᱤᱡᱩᱜ ᱠᱟᱱᱟ? ᱪᱮᱫᱟᱜ ᱦᱤᱡᱩᱜ ᱞᱟᱜᱟᱜᱼᱟ? ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱪᱮᱫᱟᱜ ᱠᱟᱱᱟ? ᱯᱮᱲᱟ ᱛᱤᱦᱤᱧ ᱠᱷᱚᱱ 3000 ᱥᱮᱨᱢᱟ ᱞᱟᱦᱟ ᱱᱚᱣᱟ ᱟᱡᱚᱫᱤᱭᱟᱹ ᱵᱩᱨᱩ ᱨᱮ ᱟᱵᱚ ᱥᱟᱶᱛᱮ ᱥᱟᱸᱜᱮ ᱥᱟᱱᱛᱟᱲ ᱵᱚᱱ ᱛᱟᱦᱮᱸ ᱠᱟᱱᱟ᱾ ᱟᱨ ᱢᱤᱫᱴᱟᱝ ᱮᱱᱟ ᱨᱮᱜᱮᱧ ᱞᱟᱹᱭ ᱫᱟ, ᱵᱩᱫᱽᱫᱷᱚ ᱯᱩᱨᱱᱤᱢᱟ ᱜᱮ ᱪᱮᱫᱟᱜ ᱟᱵᱚ ᱱᱚᱣᱟ ᱟᱡᱚᱫᱤᱭᱟᱹ ᱵᱩᱨᱩ ᱥᱮᱸᱫᱽᱨᱟ ᱦᱩᱭᱩᱜ ᱠᱟᱱᱟ? ᱱᱚᱣᱟ ᱨᱮᱱᱟᱜ ᱢᱟᱨᱟᱝ ᱱᱟᱜᱟᱢ ᱢᱮᱱᱟᱜ ᱜᱮᱭᱟ᱾ ᱱᱚᱣᱟ ᱠᱚᱫᱚ ᱱᱟᱜᱟᱢ ᱠᱷᱚᱱ ᱛᱩᱢᱟᱹᱞᱚᱜ ᱠᱟᱱᱟ᱾ ᱱᱚᱣᱟ ᱠᱚ ᱵᱳᱭ ᱠᱚ ᱯᱟᱲᱦᱟᱣ ᱞᱮᱠᱷᱟᱱ ᱯᱮ ᱵᱩᱡᱽ ᱧᱟᱢᱟ᱾ ᱟᱫᱚ ᱠᱟᱛᱷᱟ ᱫᱚ ᱪᱮᱫ ᱦᱩᱭ ᱠᱟᱱᱟ? ᱩᱱ ᱥᱚᱢᱚᱭ ᱱᱚᱣᱟ ᱵᱩᱫᱽᱫᱷᱚ ᱫᱷᱚᱨᱢᱚ ᱫᱚ ᱦᱩᱭᱩᱜ ᱠᱟᱱᱟ ᱚᱦᱤᱝᱥᱟ ᱨᱮᱱᱟᱜ ᱫᱷᱚᱨᱢᱚ, ᱦᱤᱝᱥᱟ ᱫᱚ ᱵᱟᱝ ᱠᱟᱱᱟ, ᱱᱚᱣᱟ ᱫᱚ ᱚᱦᱤᱝᱥᱟ ᱨᱮᱱᱟᱜ ᱫᱷᱚᱨᱢᱚ ᱠᱟᱱᱟ᱾ ᱢᱟᱱᱮ ᱟᱢ ᱫᱚ ᱡᱤᱵᱽ ᱡᱤᱭᱟᱹᱞᱤ ᱜᱚᱡ ᱵᱟᱢ ᱧᱟᱢᱟ᱾ ᱢᱮᱱᱠᱷᱟᱱ ᱱᱩᱠᱩ ᱠᱚ ᱟᱹᱰᱤ ᱜᱳᱥᱴᱤ ᱞᱮᱱᱟ, ᱚᱱᱟ ᱨᱮᱦᱚᱸ ᱵᱟᱨᱭᱟ ᱜᱳᱥᱴᱤ ᱛᱟᱦᱮᱸ ᱠᱟᱱᱟ, ᱦᱤᱱᱡᱟᱱ ᱟᱨ ᱢᱚᱦᱟᱡᱟᱱ᱾ ᱢᱚᱦᱟᱡᱟᱱ ᱠᱚᱫᱚ ᱡᱤᱵᱽ ᱦᱚᱛᱛᱟ ᱵᱟᱠᱚ ᱠᱩᱥᱤᱭᱟᱜᱼᱟ᱾ ᱦᱤᱱᱡᱟᱱ ᱛᱟᱠᱚᱣᱟᱜ ᱫᱚ ᱱᱚᱣᱟ ᱠᱟᱱᱟ ᱫᱷᱚᱨᱚᱢ, ᱡᱮ ᱟᱢ ᱱᱚᱝᱠᱟᱱᱟᱜ ᱠᱟᱱᱟ ᱠᱚᱱᱥᱮᱯᱴ, ᱱᱚᱝᱠᱟᱱᱟᱜ ᱫᱷᱟᱨᱚᱱᱟ ᱠᱟᱱᱟ, ᱛᱤᱱᱟᱹᱜ ᱡᱤᱭᱟᱹᱞᱤᱢ ᱵᱚᱸᱜᱟᱭᱟ ᱩᱱᱟᱹᱜ ᱟᱢᱟᱜ ᱫᱷᱚᱱ ᱦᱩᱭᱩᱜᱼᱟ᱾ ᱟᱨᱚ ᱢᱟᱹᱱᱢᱤ ᱡᱩᱫᱤᱢ ᱵᱚᱸᱜᱟᱭᱟ ᱛᱚᱵᱮ ᱟᱹᱰᱤ ᱫᱟᱵᱲᱟ ᱜᱮ ᱟᱢᱟᱜ ᱫᱷᱚᱨᱚᱢ ᱦᱩᱭᱩᱜᱼᱟ, ᱨᱳᱡᱽᱜᱟᱨ ᱦᱩᱭᱩᱜ ᱛᱟᱢᱟ, ᱟᱢᱟᱜ ᱥᱚᱢᱯᱚᱫ ᱵᱟᱹᱲᱛᱤᱜ ᱛᱟᱢᱟ᱾ ᱵᱟᱝᱠᱷᱟᱱ ᱱᱚᱣᱟ ᱮᱞᱟᱠᱟ ᱠᱚᱨᱮᱱ ᱪᱷᱟᱹᱛᱤᱠ ᱠᱚ, ᱟᱵᱚ ᱥᱟᱱᱛᱟᱲ ᱠᱚ ᱵᱚᱸᱜᱟ ᱠᱚ ᱪᱷᱩᱴᱟᱹᱣ ᱮᱱᱟ᱾ ᱫᱤᱱ ᱜᱮᱠᱚ ᱵᱚᱸᱜᱟ ᱠᱚ ᱛᱟᱦᱮᱸᱫ, ᱢᱮᱱᱠᱷᱟᱱ ᱱᱚᱣᱟ ᱵᱩᱫᱽᱫᱷᱚ ᱯᱩᱨᱱᱤᱢᱟ ᱦᱤᱞᱳᱜ ᱫᱚ ᱟᱹᱰᱤ ᱡᱟᱹᱥᱛᱤ ᱱᱚᱣᱟ ᱢᱟᱴᱷᱟ ᱵᱩᱨᱩ, ᱟᱡᱚᱫᱤᱭᱟᱹ ᱵᱩᱨᱩ ᱨᱮᱱᱟᱜ ᱢᱟᱴᱷᱟ ᱵᱩᱨᱩ ᱪᱮᱛᱟᱱ ᱨᱮᱠᱚ ᱵᱚᱸᱜᱟ ᱠᱚ ᱛᱟᱦᱮᱸᱫ᱾ ᱟᱫᱚ ᱚᱱᱟ ᱞᱮᱠᱟ ᱡᱚᱠᱷᱚᱱ ᱵᱚᱱ ᱪᱟᱵᱟ ᱦᱤᱡᱩᱜ ᱠᱟᱱᱟ, ᱟᱵᱚᱨᱮᱱ ᱥᱟᱱᱛᱟᱲ ᱠᱚ, ᱟᱵᱚ ᱥᱟᱱᱛᱟᱲ ᱠᱚ ᱡᱷᱚᱛᱚ ᱠᱚ ᱯᱟᱨᱜᱟᱱᱟ ᱠᱚ, ᱢᱟᱹᱡᱷᱤ ᱯᱟᱨᱜᱟᱱᱟ ᱠᱚ ᱢᱤᱫ ᱠᱟᱛᱮ ᱪᱤᱠᱟᱹ ᱠᱮᱫᱟ ᱠᱚ, ᱜᱟᱞᱢᱟᱨᱟᱣ ᱜᱚᱴᱟ ᱠᱮᱫᱟ ᱠᱚ, ᱟᱨ ᱩᱱᱜᱮ ᱥᱟᱨᱡᱚᱢ ᱜᱤᱨᱟᱹ ᱠᱚ ᱵᱤᱞᱟᱹ ᱠᱮᱫᱟ ᱥᱮ ᱠᱚ ᱪᱷᱩᱲᱭᱟᱹᱣ ᱠᱮᱫᱟ ᱡᱮ ᱪᱚᱞᱚ ᱵᱚᱱ ᱮᱱ ᱦᱤᱞᱳᱜ ᱠᱚ ᱢᱟᱜ ᱠᱚᱣᱟ, ᱟᱵᱚᱨᱮᱱ ᱵᱮᱥᱤ ᱵᱚᱸᱜᱟ ᱠᱚᱣᱟ ᱠᱚ ᱵᱮᱥᱤ, ᱮᱱ ᱦᱤᱞᱳᱜ ᱜᱮᱵᱚᱱ ᱪᱟᱞᱟᱜᱼᱟ᱾ ᱛᱟᱦᱞᱮ ᱚᱱᱟ ᱯᱩᱨᱱᱤᱢᱟ ᱧᱤᱫᱟᱹ ᱵᱮᱲᱟ ᱵᱷᱳᱨ ᱥᱮᱫ ᱫᱚᱢᱮ ᱠᱚ ᱵᱚᱸᱜᱟ ᱠᱚᱛᱮ ᱟᱵᱚᱨᱮᱱ ᱠᱚᱲᱟ ᱠᱚ ᱛᱟᱞᱟ ᱧᱤᱫᱟᱹ ᱜᱮᱠᱚ ᱚᱱᱛᱮ ᱠᱚ ᱫᱟᱯᱟᱱ ᱠᱚ ᱛᱟᱦᱮᱸᱭᱮᱱᱟ ᱥᱩᱨ ᱨᱮ᱾ ᱟᱨ ᱡᱚᱠᱷᱚᱱ ᱚᱱᱠᱟ ᱰᱷᱟᱠ ᱥᱟᱰᱮᱭᱟ ᱚᱸᱰᱮ ᱫᱚᱢᱮ ᱠᱚ ᱨᱩᱭᱟ, ᱡᱟᱛᱮ ᱡᱟᱦᱟᱸ ᱵᱟᱠᱚ ᱞᱟᱹᱭᱟ ᱥᱚᱛᱤᱫᱟᱦᱚ ᱯᱨᱚᱛᱷᱟ ᱨᱮ ᱰᱷᱟᱠ ᱠᱚ ᱨᱩᱭ ᱛᱟᱦᱮᱸ, ᱟᱭᱩ ᱦᱚᱲᱟᱜ ᱨᱟᱜ ᱟᱞᱚ ᱟᱸᱡᱚᱢᱚᱜ ᱢᱟ, ᱱᱚᱰᱮ ᱩᱱᱠᱩ ᱟᱵᱚᱨᱮᱱ ᱥᱟᱱᱛᱟᱲ ᱵᱚᱭᱦᱟ ᱠᱚᱣᱟᱜ ᱨᱟᱜ ᱟᱞᱚ ᱟᱸᱡᱚᱢᱚᱜ ᱢᱟ, ᱚᱱᱟᱛᱮ ᱱᱚᱝᱠᱟ ᱦᱚᱲ ᱠᱚ ᱵᱚᱸᱜᱟᱭᱮᱫ ᱠᱚ ᱛᱟᱦᱮᱸᱫ᱾ ᱟᱨ ᱚᱱᱟᱛᱮ ᱟᱵᱚᱨᱮᱱ ᱥᱟᱱᱛᱟᱲ ᱦᱚᱲ ᱱᱚᱣᱟ ᱟᱸᱜᱼᱥᱟᱨ, ᱠᱟᱹᱯᱤ, ᱛᱟᱲᱣᱟᱨᱤ ᱡᱟᱦᱟᱸ ᱡᱟᱦᱟᱸ ᱠᱚ ᱟᱹᱜᱩ ᱞᱮᱫ, ᱚᱱᱟᱛᱮ ᱯᱩᱨᱟᱹ ᱡᱚᱠᱷᱚᱱ ᱠᱚ ᱵᱚᱸᱜᱟᱭᱮᱫ ᱠᱚ ᱛᱟᱦᱮᱸᱫ, ᱮᱠᱵᱟᱨᱮ ᱩᱱᱠᱩ ᱠᱚ ᱡᱚᱛᱚ ᱠᱚ ᱵᱚᱸᱜᱟ ᱜᱚᱡ ᱪᱟᱵᱟ ᱞᱮᱫ ᱠᱚᱣᱟ᱾ ᱟᱨ ᱚᱸᱰᱮ ᱠᱷᱚᱱ ᱡᱤᱛᱠᱟᱹᱨ ᱠᱟᱛᱮ, ᱚᱸᱰᱮ ᱠᱷᱚᱱ ᱡᱤᱛᱠᱟᱹᱨ ᱠᱟᱛᱮ ᱟᱵᱚᱨᱮᱱ ᱠᱚᱲᱟ ᱠᱚ ᱡᱷᱚᱛᱚ ᱱᱚᱣᱟ ᱥᱩᱛᱟᱹᱱ ᱴᱟᱺᱰᱤ ᱛᱮᱠᱚ ᱦᱮᱡ ᱞᱮᱱᱟ ᱟᱨ ᱟᱹᱰᱤ ᱠᱚ ᱨᱟᱹᱥᱠᱟᱹ ᱞᱮᱫᱟ᱾ ᱟᱨ ᱚᱸᱰᱮ ᱠᱚ ᱮᱱᱮᱡ ᱥᱮᱨᱮᱧ ᱞᱮᱫᱟ, ᱩᱱ ᱨᱮᱜᱮ ᱫᱚᱝᱜᱮᱲ ᱫᱚᱱ ᱥᱮ ᱱᱚᱣᱟ ᱟᱵᱚ ᱥᱤᱝᱨᱟᱹᱭ ᱮᱱᱮᱡ ᱠᱚᱠᱚ ᱮᱱᱮᱡ ᱞᱮᱫᱟ᱾ ᱟᱨ ᱱᱚᱣᱟ ᱥᱮᱸᱫᱽᱨᱟ ᱫᱚ ᱠᱤᱱᱛᱩ ᱞᱟᱹᱭ ᱟᱯᱮ ᱜᱮ ᱚᱱᱟ ᱢᱟᱲᱟᱝ ᱠᱷᱚᱱ ᱜᱮ ᱛᱟᱦᱮᱸ ᱠᱟᱱᱟ, ᱢᱮᱱᱠᱷᱟᱱ ᱦᱚᱲ ᱠᱚ ᱜᱚᱡ ᱮᱫ ᱠᱚᱛᱮ ᱮᱱ ᱦᱤᱞᱳᱜ ᱦᱩᱭ ᱞᱮᱱᱟ᱾ ᱟᱨ ᱱᱤᱭᱟᱹ ᱵᱟᱨ ᱫᱚ ᱱᱚᱣᱟ ᱫᱚ ᱮᱠᱮᱱ ᱟᱵᱚ ᱥᱟᱱᱛᱟᱲ ᱠᱚᱣᱟᱜ ᱠᱟᱱᱟ, ᱠᱤᱱᱛᱩ ᱟᱹᱫᱤᱵᱟᱹᱥᱤ ᱞᱟᱹᱲᱦᱟᱹᱭᱟᱜ ᱫᱚ ᱵᱟᱝ ᱛᱟᱦᱮᱸ ᱠᱟᱱᱟ᱾ ᱟᱹᱫᱤᱵᱟᱹᱥᱤ ᱢᱟ ᱟᱵᱚ ᱦᱚᱸ ᱠᱟᱱᱟ ᱵᱚᱱ, ᱮᱠᱮᱱ ᱥᱩᱫᱷᱩ ᱥᱟᱱᱛᱟᱲ ᱠᱚᱣᱟᱜ ᱠᱟᱱᱟ᱾ ᱚᱱᱟᱛᱮ ᱱᱚᱣᱟ ᱫᱚ ᱥᱩᱛᱟᱹᱱ ᱴᱟᱺᱰᱤ᱾ ᱛᱮᱦᱮᱧ ᱟᱵᱚ ᱵᱚᱱ ᱧᱮᱞᱮᱫ ᱠᱚᱣᱟ 50% ᱪᱷᱟᱹᱛᱤᱠ ᱠᱚᱠᱚ ᱦᱤᱡᱩᱜ ᱠᱟᱱᱟ ᱱᱚᱰᱮ᱾ ᱱᱚᱣᱟ ᱫᱚ ᱟᱹᱰᱤ ᱵᱟᱹᱲᱤᱡ ᱡᱤᱱᱤᱥ ᱠᱟᱱᱟ ᱟᱵᱚ ᱞᱟᱹᱜᱤᱫ᱾ ᱟᱫᱚ ᱱᱚᱰᱮ ᱟᱵᱚ ᱡᱟᱣᱨᱟ ᱠᱟᱛᱮ ᱟᱵᱚ ᱮᱱ ᱦᱤᱞᱳᱜ ᱵᱚ ᱡᱤᱛᱠᱟᱹᱨ ᱮᱱᱛᱮ ᱟᱵᱚᱨᱮᱱ ᱥᱮᱸᱫᱽᱨᱟ ᱠᱚᱲᱟ ᱠᱚ ᱱᱚᱜᱼᱚᱭ ᱡᱮ ᱱᱩᱱ ᱢᱟᱨᱟᱝ ᱡᱤᱛᱠᱟᱹᱨ ᱠᱷᱚᱱᱮᱢ ᱨᱩᱣᱟᱹᱲᱟ ᱥᱮ ᱵᱟᱝ, ᱚᱱᱟ ᱞᱟᱹᱜᱤᱫ ᱛᱮ ᱢᱮᱲᱦᱮᱫ ᱥᱟᱠᱟᱢ ᱫᱚ ᱦᱚᱨᱚᱜ ᱦᱩᱭ ᱞᱮᱱᱟ᱾ ᱠᱩᱞ ᱵᱟᱱᱟ ᱢᱟ ᱢᱮᱱᱟᱜ ᱠᱚᱜᱮ, ᱢᱟᱹᱱᱢᱤ ᱱᱩᱠᱩ ᱱᱩᱱᱟᱹᱜ ᱢᱮᱱᱟᱜ ᱠᱚᱣᱟ ᱡᱟᱦᱟᱸᱭ ᱫᱚ ᱟᱢᱨᱮᱱ ᱵᱟᱹᱭᱨᱤ ᱠᱟᱱᱟ ᱠᱚ, ᱡᱟᱦᱟᱸᱭ ᱠᱚ ᱜᱚᱡ ᱢᱮᱭᱟ, ᱟᱢᱟᱜ ᱡᱤᱣᱤ ᱠᱚ ᱦᱟᱛᱟᱣᱟ᱾ ᱚᱱᱟ ᱛᱮᱜᱮ ᱮᱱ ᱦᱤᱞᱳᱜ ᱫᱚ ᱟᱵᱚ ᱢᱮᱲᱦᱮᱫ ᱥᱟᱠᱟᱢ ᱵᱚᱱ ᱵᱚᱡ ᱠᱟᱛᱮ ᱵᱚᱱ ᱦᱮᱡ ᱞᱮᱱᱟ ᱟᱨ ᱟᱵᱚ ᱡᱤᱛᱠᱟᱹᱨ ᱠᱟᱛᱮ ᱮᱱᱮᱡ ᱥᱮᱨᱮᱧ ᱠᱟᱛᱮ ᱟᱵᱚ ᱱᱚᱰᱮ ᱠᱷᱚᱱ ᱪᱟᱢᱯᱟ ᱵᱟᱦᱟ ᱟᱨ ᱢᱟᱲᱟᱨ ᱵᱟᱦᱟ ᱤᱫᱤ ᱠᱟᱛᱮ ᱵᱚᱱ ᱪᱟᱞᱟᱣ ᱞᱮᱱᱟ᱾ ᱚᱱᱟᱛᱮ ᱟᱵᱚ ᱫᱚ ᱡᱚᱠᱷᱚᱱ ᱵᱚᱱ ᱨᱩᱣᱟᱹᱲᱟ, ᱟᱵᱚ ᱡᱟᱸᱜᱟ ᱟᱹᱨᱩᱵ ᱠᱟᱛᱮ ᱚᱱᱟ ᱵᱟᱦᱟ ᱵᱚᱱ ᱮᱢᱟ ᱠᱚᱣᱟ, ᱟᱨᱚ ᱵᱟᱹᱦᱩ ᱵᱚᱱ ᱚᱱᱟ ᱵᱚᱱ ᱦᱚᱨᱚᱜ ᱨᱩᱣᱟᱹᱲᱮᱭᱟ, ᱚᱱᱟ ᱢᱮᱲᱦᱮᱫ ᱥᱟᱠᱟᱢ᱾ ᱛᱚᱵᱮ ᱟᱢᱮᱢ ᱨᱩᱣᱟᱹᱲ ᱞᱮᱱᱠᱷᱟᱱ ᱛᱚ ᱟᱢ ᱫᱚ ᱠᱚᱲᱟ ᱠᱟᱱᱟᱢ᱾ ᱛᱟᱦᱞᱮ ᱚᱱᱟ ᱛᱮᱜᱮ ᱛᱚ ᱟᱡᱚᱫᱤᱭᱟᱹ ᱵᱩᱨᱩ ᱥᱮᱸᱫᱽᱨᱟ ᱡᱩᱫᱤ ᱵᱟᱢ ᱪᱟᱞᱟᱣ ᱠᱟᱱᱟ ᱛᱚ ᱠᱚᱲᱟ ᱜᱮ ᱵᱟᱝ ᱠᱟᱱᱟ᱾ ᱥᱮᱸᱫᱽᱨᱟ ᱯᱚᱫᱽᱫᱷᱚᱛᱤ ᱟᱵᱚ ᱵᱟᱲᱟᱭ ᱦᱩᱭᱩᱜᱼᱟ, ᱥᱮᱸᱫᱽᱨᱟ ᱫᱚ ᱪᱮᱫ ᱠᱟᱱᱟ᱾ ᱛᱚ ᱥᱮᱸᱫᱽᱨᱟ ᱟᱭᱢᱟ ᱦᱚᱲ ᱜᱮᱠᱚ ᱞᱟᱹᱭᱫᱟ, ᱥᱮᱸᱫᱽᱨᱟ ᱢᱟᱵᱚᱱ ᱥᱮᱸᱫᱽᱨᱟ ᱟᱹᱜᱩᱭᱮᱫ, ᱟᱨ ᱫᱤᱠᱩ ᱢᱟᱠᱚ ᱞᱟᱹᱭᱫᱟ ᱥᱤᱠᱟᱨ᱾ ᱛᱚ ᱦᱚᱸᱜᱼᱚᱭ ᱡᱮ ᱥᱤᱠᱟᱨ ᱟᱨ ᱥᱮᱸᱫᱽᱨᱟ, ᱥᱮ ᱱᱚᱣᱟ ᱠᱚ ᱠᱟᱛᱷᱟ ᱢᱤᱫ ᱜᱮᱭᱟ ᱥᱮ ᱵᱟᱝ? ᱟᱨ ᱱᱚᱣᱟ ᱥᱮᱸᱫᱽᱨᱟ ᱛᱤᱥ ᱠᱷᱚᱱ ᱦᱮᱡ ᱦᱤᱡᱩᱜ ᱠᱟᱱᱟ ᱟᱨ ᱪᱤᱠᱟᱹ ᱛᱮᱵᱚᱱ ᱵᱟᱧᱪᱟᱜᱼᱟ, ᱟᱭᱢᱟ ᱠᱟᱛᱷᱟ ᱜᱮ ᱢᱮᱱᱟᱜᱼᱟ᱾ ᱟᱫᱚ ᱯᱳᱭᱞᱳ ᱨᱤᱧ ᱞᱟᱹᱭᱟ, ᱥᱤᱠᱟᱨ ᱟᱨ ᱠᱟᱛᱷᱟ ᱟᱨ ᱥᱮᱸᱫᱽᱨᱟ ᱠᱟᱛᱷᱟ ᱫᱚ ᱯᱨᱟᱭ ᱫᱚ ᱵᱟᱝ ᱢᱤᱫᱟ, ᱵᱟᱝ ᱢᱤᱫ ᱩᱛᱟᱹᱨᱟ᱾ ᱪᱮᱫᱟᱜ ᱤᱧ ᱞᱟᱹᱭᱟ, ᱥᱤᱠᱟᱨ ᱛᱮᱫᱚ ᱤᱝᱨᱮᱡᱤ ᱠᱟᱛᱷᱟ ᱞᱟᱹᱭ ᱞᱮᱠᱷᱟᱱ ᱦᱟᱱᱴᱤᱝ ᱵᱩᱡᱷᱟᱹᱜᱼᱟ, ᱢᱮᱱᱠᱷᱟᱱ ᱥᱮᱸᱫᱽᱨᱟ ᱠᱟᱛᱷᱟ ᱞᱟᱹᱭ ᱞᱮᱠᱷᱟᱱ ᱥᱤᱠᱟᱨ ᱫᱚ ᱵᱟᱭ ᱵᱩᱡᱷᱟᱹᱜᱼᱟ, ᱥᱩᱫᱷᱩ ᱠᱷᱳᱡᱽ ᱦᱚᱸ ᱵᱩᱡᱷᱟᱹᱜᱼᱟ᱾ ᱤᱝᱨᱮᱡᱤ ᱛᱮ ᱞᱟᱹᱭ ᱞᱮᱠᱷᱟᱱ ᱦᱟᱱᱴᱤᱝ ᱦᱚᱸ ᱵᱩᱡᱷᱟᱹᱜᱼᱟ ᱟᱨ ᱥᱟᱨᱪᱤᱝ ᱦᱚᱸ ᱵᱩᱡᱷᱟᱹᱜᱼᱟ᱾ ᱟᱨ ᱵᱟᱝᱞᱟ ᱛᱮ ᱟᱨ ᱠᱟᱹᱴᱤᱡ ᱤᱧ ᱞᱟᱹᱭ ᱞᱮᱠᱷᱟᱱ, ᱱᱚᱣᱟ ᱥᱮᱸᱫᱽᱨᱟ ᱡᱟᱦᱟᱸ ᱵᱚ ᱞᱟᱹᱭ ᱥᱮ ᱥᱮᱸᱫᱽᱨᱟ ᱠᱟᱨᱠᱟ ᱡᱟᱦᱟᱸ ᱵᱚ ᱞᱟᱹᱭ ᱮᱫᱟ, ᱥᱮᱸᱫᱽᱨᱟ ᱠᱟᱨᱠᱟ ᱵᱚᱞᱛᱮ ᱫᱚ ᱱᱚᱣᱟ ᱜᱮ ᱡᱮ ᱚᱱᱩᱥᱚᱱᱫᱷᱟᱱ ᱟᱨ ᱠᱷᱳᱡᱽ ᱠᱚ ᱵᱩᱡᱷᱟᱹᱜᱼᱟ᱾ ᱟᱫᱚ ᱪᱮᱫ ᱨᱮᱱᱟᱜ ᱵᱚᱱ ᱥᱮᱸᱫᱽᱨᱟᱭᱮᱫᱟ, ᱪᱮᱫ ᱨᱮᱱᱟᱜ ᱵᱚᱱ ᱠᱷᱚᱡᱽ ᱫᱟ, ᱠᱷᱳᱡᱽ ᱠᱷᱚᱵᱚᱨ ᱫᱟ, ᱚᱱᱟ ᱵᱚᱱ ᱵᱩᱡᱽ ᱧᱟᱢᱟ᱾ ᱟᱫᱚ ᱟᱢᱮᱢ ᱞᱟᱹᱭ ᱠᱮᱫ ᱫᱚ ᱥᱮᱸᱫᱽᱨᱟ ᱪᱤᱠᱟᱹ ᱛᱮᱵᱚᱱ ᱴᱤᱠᱟᱹᱣ ᱫᱚᱦᱚᱭᱟ, ᱯᱳᱭᱞᱳ ᱛᱮ ᱵᱟᱲᱟᱭ ᱫᱚᱨᱠᱟᱨ ᱥᱮᱸᱫᱽᱨᱟ ᱫᱚ ᱪᱮᱫ ᱠᱟᱱᱟ᱾ ᱟᱵᱚ ᱥᱟᱱᱛᱟᱲ ᱥᱟᱶᱛᱟ ᱨᱮ ᱟᱵᱚᱣᱟᱜ ᱵᱟᱯᱞᱟ ᱪᱤᱠᱟᱹ ᱛᱮᱵᱚᱱ ᱴᱤᱠᱟᱹᱣ ᱫᱚᱦᱚᱭᱟ, ᱚᱱᱟ ᱠᱟᱛᱷᱟ ᱡᱩᱫᱤᱢ ᱞᱟᱹᱭᱟ, ᱡᱩᱫᱤ ᱟᱵᱚᱣᱟᱜ ᱥᱮᱨᱣᱟ ᱪᱤᱠᱟᱹ ᱛᱮᱵᱚᱱ, ᱛᱟᱦᱚᱞᱮ ᱱᱚᱣᱟ ᱫᱚ ᱪᱮᱫ ᱦᱚᱸ ᱵᱟᱝ ᱠᱟᱱᱟ, ᱱᱚᱣᱟ ᱢᱟ ᱟᱵᱚ ᱥᱮᱨᱣᱟ ᱨᱮᱱᱟᱜ ᱠᱟᱱᱟ᱾ ᱵᱟᱝᱞᱟ ᱛᱮ ᱡᱩᱫᱤᱢ ᱞᱟᱹᱭᱟ ᱠᱮ ᱱᱚᱣᱟ ᱫᱚ ᱟᱵᱚᱣᱟᱜ ᱫᱚ ᱟᱹᱨᱤᱪᱟᱹᱞᱤ ᱠᱟᱱᱟ, ᱤᱝᱨᱮᱡᱤ ᱛᱮᱢ ᱞᱟᱹᱭ ᱠᱷᱟᱱ ᱠᱟᱥᱴᱚᱢ ᱠᱟᱱᱟ᱾ ᱟᱵᱚ ᱧᱮᱞ ᱵᱮᱱ, ᱟᱵᱚ ᱡᱟᱦᱟᱸᱭ ᱟᱵᱚᱣᱟᱜ ᱫᱷᱚᱨᱚᱢ ᱯᱩᱛᱷᱤ ᱥᱤᱢᱡᱩᱢ ᱜᱚᱱᱛᱤ ᱵᱚᱱ ᱯᱟᱲᱦᱟᱣ ᱠᱟᱜᱼᱟ, ᱯᱳᱭᱞᱳ ᱨᱮᱜᱮ ᱟᱵᱚ ᱵᱚᱱ ᱧᱮᱞ ᱮᱫᱟ, ᱟᱵᱚ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱛᱟᱦᱮᱸ ᱠᱟᱱ, ᱛᱚ ᱩᱱᱠᱩ ᱨᱮᱱ ᱯᱨᱚᱛᱷᱚᱢ ᱜᱤᱫᱽᱨᱟᱹ ᱡᱟᱦᱟᱸᱭ, ᱩᱱᱠᱩ ᱢᱟ ᱠᱟᱲᱨᱟ ᱵᱤᱨ ᱛᱮ ᱥᱮᱸᱫᱽᱨᱟ ᱠᱚ ᱪᱟᱞᱟᱣ ᱞᱮᱱᱟ᱾ ᱛᱟᱦᱞᱮ ᱛᱤᱥ ᱠᱷᱚᱱ ᱮᱦᱚᱵ ᱞᱮᱱᱟ, ᱱᱚᱣᱟ ᱫᱚᱵᱚ ᱵᱩᱡᱽ ᱠᱮᱫᱟ᱾ ᱟᱨ ᱪᱤᱠᱟᱹᱛᱮ ᱵᱟᱧᱪᱟᱣ ᱫᱚᱦᱚᱭᱟ? ᱟᱵᱮᱱ ᱫᱚ ᱱᱚᱰᱮ ᱦᱚᱸ ᱟᱨᱚ ᱢᱮᱱᱟᱜᱼᱟ, ᱟᱵᱮᱱ ᱫᱚ ᱵᱟᱵᱮᱱ ᱠᱩᱞᱤ ᱞᱮᱫᱮᱭᱟ, ᱮᱱᱛᱮ ᱨᱮᱦᱚᱸ ᱤᱧ ᱛᱮᱜᱮᱧ ᱞᱟᱹᱭᱫᱟ, ᱥᱮᱸᱫᱽᱨᱟ ᱛᱤᱱᱟᱹᱜ ᱨᱚᱠᱚᱢᱟᱜ ᱢᱮᱱᱟᱜᱼᱟ? ᱥᱮᱸᱫᱽᱨᱟ ᱟᱭᱢᱟ ᱨᱚᱠᱚᱢᱟᱜ ᱢᱮᱱᱟᱜ ᱜᱮᱭᱟ᱾ ᱛᱟᱹᱣ ᱨᱮᱦᱚᱸᱧ ᱞᱟᱹᱭᱟ ᱜᱮ, ᱧᱮᱞ ᱵᱮᱱ, ᱟᱵᱚ ᱟᱠᱷᱟᱱ ᱫᱚᱥᱟᱨ ᱦᱤᱞᱳᱜ, ᱟᱠᱷᱟᱱ ᱦᱤᱞᱳᱜ ᱵᱚᱱ ᱥᱮᱸᱫᱽᱨᱟᱭ ᱜᱮᱭᱟ, ᱵᱟᱦᱟ ᱫᱚᱥᱟᱨ ᱦᱤᱞᱳᱜ ᱵᱚᱱ ᱥᱮᱸᱫᱽᱨᱟᱭ ᱜᱮᱭᱟ᱾ ᱟᱨᱚ ᱧᱮᱞ ᱢᱮ, ᱱᱚᱝᱠᱟ ᱵᱷᱟᱜᱽ ᱢᱮᱱᱟᱜ ᱜᱮᱭᱟ, ᱟᱵᱚ ᱫᱚ ᱪᱮᱫ ᱵᱚ ᱥᱮᱸᱫᱽᱨᱟᱭ ᱜᱮᱭᱟ? ᱯᱩᱨ ᱵᱚ ᱥᱮᱸᱫᱽᱨᱟᱭᱟ, ᱟᱨᱚ ᱡᱟᱨᱯᱟ ᱥᱮᱸᱫᱽᱨᱟ ᱢᱮᱱᱟᱜᱼᱟ, ᱟᱨᱚ ᱢᱮᱱᱟᱜᱼᱟ ᱱᱮᱰᱟ ᱜᱤᱨᱟᱹ ᱥᱮ ᱜᱤᱨᱟᱹ ᱥᱮᱸᱫᱽᱨᱟ ᱢᱮᱱᱟᱜᱼᱟ, ᱱᱮᱰᱟ ᱥᱮᱸᱫᱽᱨᱟ ᱛᱮ᱾ ᱪᱚ ᱱᱚᱜᱼᱚᱭ ᱥᱮᱸᱫᱽᱨᱟ ᱢᱮᱱᱟᱜ ᱠᱟᱜ᱾ ᱢᱮᱱᱠᱷᱟᱱ ᱪᱮᱫ ᱥᱮᱸᱫᱽᱨᱟ ᱠᱟᱛᱷᱟ ᱨᱮ ᱟᱵᱚ ᱵᱟᱵᱚᱱ ᱞᱟᱹᱭᱟ, ᱟᱵᱚᱣᱟᱜ ᱱᱚᱜᱼᱚᱭ ᱡᱮ ᱵᱟᱝᱞᱟ ᱵᱤᱦᱟᱨ ᱩᱲᱤᱥᱥᱟ ᱨᱮ ᱢᱮᱱᱟᱜ ᱵᱚᱱᱟ, ᱥᱮᱸᱫᱽᱨᱟ ᱠᱟᱛᱷᱟ ᱪᱮᱫ? ᱪᱮᱫ ᱮᱢ ᱥᱮᱸᱫᱽᱨᱟᱭᱮᱫᱟ? ᱦᱮᱸ ᱥᱮ ᱵᱟᱝ? ᱟᱵᱚ ᱫᱚ ᱡᱤᱭᱟᱹᱞᱤ ᱜᱚᱡ ᱫᱚ ᱵᱟᱞᱮ ᱥᱮᱸᱫᱽᱨᱟ ᱠᱟᱱᱟ ᱪᱮᱫ? ᱨᱟᱱᱮᱢ ᱥᱮᱸᱫᱽᱨᱟᱭᱮᱫᱟ, ᱵᱳᱭᱮᱢ ᱥᱮᱸᱫᱽᱨᱟᱭᱮᱫᱟ, ᱥᱮ ᱪᱮᱫ ᱮᱢ ᱟᱲᱟᱜ ᱥᱟᱠᱟᱢ ᱥᱮᱸᱫᱽᱨᱟᱭᱮᱫᱟ, ᱱᱚᱝᱠᱟ ᱟᱭᱢᱟ ᱞᱟᱜ ᱠᱟᱱᱟ᱾ ᱦᱮᱸ ᱥᱮ? ᱟᱫᱚ ᱟᱵᱮᱱ ᱵᱟᱵᱮᱱ ᱠᱩᱞᱤ ᱠᱟᱱᱟ, ᱦᱚᱭᱛᱳ ᱵᱟᱲᱟᱭ ᱜᱮᱪᱚ ᱨᱮ, ᱵᱟᱲᱟᱭ ᱫᱚᱵᱮᱱ ᱵᱟᱲᱟᱭ ᱜᱮᱭᱟ, ᱮᱱᱛᱮ ᱨᱮᱦᱚᱸ ᱧᱮᱞ ᱵᱮᱱ, ᱟᱵᱚ ᱛᱤᱥ ᱵᱚ ᱥᱮᱸᱫᱽᱨᱟᱭᱟ? ᱱᱚᱜᱼᱚᱭ ᱡᱮ ᱧᱮᱞ ᱯᱮ, ᱟᱹᱰᱤ ᱡᱟᱭᱜᱟ ᱨᱮ ᱥᱮᱸᱫᱽᱨᱟ ᱦᱩᱭᱩᱜ ᱠᱟᱱᱟ, ᱵᱟᱝᱞᱟ, ᱵᱤᱦᱟᱨ, ᱩᱲᱤᱥᱥᱟ ᱨᱮ ᱟᱭᱢᱟ ᱥᱮᱸᱫᱽᱨᱟ ᱨᱮᱱᱟᱜ ᱧᱩᱛᱩᱢ ᱜᱮ ᱵᱟᱲᱟᱭ ᱵᱟᱵᱚᱱ ᱵᱟᱲᱟᱭᱟ᱾ ᱛᱮᱦᱮᱧ ᱟᱡᱚᱫᱤᱭᱟᱹ ᱵᱩᱨᱩ ᱴᱟᱺᱰᱤ ᱠᱷᱚᱱ ᱵᱚᱱ ᱨᱚᱲ ᱠᱟᱱᱟ, ᱟᱡᱚᱫᱤᱭᱟᱹ ᱞᱚᱵᱚᱭ ᱥᱩᱛᱟᱹᱱ ᱴᱟᱺᱰᱤ ᱠᱷᱚᱱ ᱵᱚᱱ ᱨᱚᱲ ᱮᱫᱟ᱾ ᱟᱵᱚ ᱧᱮᱞ ᱵᱮᱱ, ᱟᱵᱚ ᱥᱮᱸᱫᱽᱨᱟ ᱚᱠᱟ ᱥᱤᱡᱤᱱ ᱵᱚᱱ ᱥᱮᱸᱫᱽᱨᱟᱭᱟ? ᱟᱵᱚ ᱫᱚ ᱵᱟᱹᱭᱥᱟᱹᱠᱷ ᱡᱷᱮᱸᱴ ᱜᱮᱵᱚᱱ ᱥᱮᱸᱫᱽᱨᱟᱭᱟ᱾ ᱪᱮᱫᱟᱜ ᱟᱵᱚ ᱫᱚ ᱮᱴᱟᱜ ᱫᱤᱱ ᱵᱟᱵᱚᱱ ᱥᱮᱸᱫᱽᱨᱟ ᱞᱮᱫᱟ? ᱯᱳᱭᱞᱳ ᱨᱮ ᱟᱨᱚ ᱵᱟᱲᱟᱭ ᱫᱚᱨᱠᱟᱨ, ᱟᱵᱚ ᱠᱤ ᱡᱟᱭᱡᱩᱜᱽ ᱜᱮ ᱥᱮᱸᱫᱽᱨᱟᱭᱮᱫ ᱜᱮᱭᱟ ᱵᱚᱱ? ᱡᱚᱠᱷᱚᱱ ᱢᱟᱹᱱᱢᱤ ᱱᱚᱣᱟ ᱫᱷᱟᱹᱨᱛᱤ ᱨᱮᱠᱚ ᱡᱟᱱᱟᱢ ᱞᱮᱱᱟ ᱩᱱ ᱫᱚ ᱪᱟᱥ ᱟᱵᱟᱫ ᱢᱟ ᱵᱟᱭ ᱛᱟᱦᱮᱸ ᱠᱟᱱᱟ᱾ ᱟᱹᱥᱩᱞᱚᱜ ᱞᱟᱹᱜᱤᱫ ᱛᱮ, ᱟᱯᱟᱥᱩᱞᱚᱜ ᱞᱟᱹᱜᱤᱫ ᱛᱮ ᱥᱮᱸᱫᱽᱨᱟ ᱦᱩᱭ ᱞᱮᱱᱟ, ᱵᱤᱨ ᱵᱩᱨᱩ ᱥᱮᱸᱫᱽᱨᱟ, ᱡᱚ ᱵᱤᱞᱤ ᱠᱚ ᱥᱮᱸᱫᱽᱨᱟ ᱠᱮᱫᱟ᱾ ᱤᱱᱟᱹ ᱛᱟᱭᱚᱢ ᱟᱵᱚ ᱫᱚ ᱡᱤᱭᱟᱹᱞᱤ ᱵᱚᱱ ᱥᱮᱸᱫᱽᱨᱟ ᱠᱮᱫ ᱠᱚᱣᱟ᱾ ᱛᱟᱯᱚᱨᱮ ᱟᱵᱚ ᱫᱚ ᱱᱤᱛᱚᱜ ᱫᱚ ᱥᱮᱸᱫᱽᱨᱟ ᱫᱚ ᱚᱱᱠᱟ ᱫᱚ ᱵᱟᱵᱚ ᱥᱮᱸᱫᱽᱨᱟᱭᱮᱫᱟ, ᱢᱮᱱᱠᱷᱟᱱ ᱥᱮᱸᱫᱽᱨᱟ ᱪᱮᱫ ᱠᱟᱱᱟ, ᱪᱮᱫ ᱞᱮᱠᱟᱱᱟᱜ ᱵᱚᱱ, ᱚᱱᱟ ᱜᱚᱞᱯᱚ ᱨᱮᱵᱚᱱ ᱪᱟᱞᱟᱜᱼᱟ᱾ ᱱᱤᱛᱚᱜ ᱫᱚ ᱟᱵᱚ ᱫᱚ ᱪᱟᱥ ᱟᱵᱟᱫ ᱠᱟᱛᱮ ᱵᱚ ᱡᱚᱢ ᱮᱫᱟ᱾ ᱟᱵᱚ ᱞᱟᱦᱟ ᱫᱚᱠᱚ ᱵᱚᱞᱮ, ᱟᱵᱚ ᱫᱚᱵᱚᱱ ᱪᱮᱫ ᱵᱚᱱ ᱞᱟᱹᱭᱫᱟ, ᱟᱞᱮ ᱫᱚᱵᱚ ᱠᱟᱞᱮᱠᱥᱚᱱ ᱛᱟᱦᱮᱸ ᱠᱟᱱᱟ, ᱱᱤᱛᱚᱜ ᱫᱚᱵᱚᱱ ᱠᱟᱞᱴᱤᱵᱷᱮᱴ ᱮᱫᱟ, ᱦᱮᱸ ᱥᱮ, ᱵᱟᱝᱜᱟᱞᱤ ᱛᱮ ᱞᱟᱹᱭ ᱞᱮᱠᱷᱟᱱ, ᱦᱮᱸ ᱥᱮ᱾ ᱟᱫᱚ ᱱᱚᱜᱼᱚᱭ ᱵᱚᱱ ᱠᱟᱞᱴᱤᱵᱷᱮᱴ ᱨᱮ ᱚᱠᱛᱚ ᱨᱮ, ᱢᱮᱱᱠᱷᱟᱱ ᱥᱮᱸᱫᱽᱨᱟ ᱪᱮᱫᱟᱜ ᱞᱟᱹᱠᱛᱤᱭᱮᱱᱟ? ᱟᱵᱚ ᱧᱮᱞ ᱛᱟᱵᱚᱱ ᱯᱮ, ᱟᱵᱚ ᱢᱟ ᱡᱚᱢ ᱵᱚᱱ ᱨᱳᱡᱽᱜᱟᱨ ᱠᱮᱜᱼᱟ, ᱡᱚᱢ ᱵᱚᱱ ᱯᱟᱸᱡᱟ ᱠᱮᱜᱼᱟ, ᱢᱮᱱᱠᱷᱟᱱ ᱢᱟᱹᱱᱢᱤ ᱢᱟᱠᱚ ᱨᱩᱣᱟᱹ ᱦᱟᱹᱥᱩ ᱦᱚᱸᱠᱚ ᱨᱩᱣᱟᱹ ᱦᱟᱹᱥᱩᱜ ᱠᱟᱱᱟ, ᱚᱲᱟᱜ ᱫᱩᱣᱟᱹᱨ ᱦᱚᱸ ᱵᱮᱱᱟᱣ ᱞᱟᱹᱠᱛᱤ ᱠᱟᱱ ᱛᱟᱠᱚᱣᱟ, ᱦᱮᱸ ᱥᱮ? ᱟᱫᱚ ᱦᱚᱸᱜᱼᱚᱭ ᱡᱮ ᱱᱚᱣᱟ ᱠᱷᱟᱹᱛᱤᱨ ᱟᱵᱚ ᱫᱚ ᱵᱟᱹᱭᱥᱟᱹᱠᱷ ᱡᱷᱮᱸᱴ ᱵᱚᱱ ᱥᱮᱸᱫᱽᱨᱟᱭᱮᱫᱟ, ᱱᱤᱭᱟᱹ ᱚᱠᱛᱚ ᱨᱮ ᱵᱤᱨ ᱵᱩᱨᱩ ᱠᱚᱨᱮ ᱱᱟᱣᱟ ᱱᱟᱣᱟ ᱫᱟᱨᱮ ᱥᱟᱠᱟᱢ ᱠᱚ ᱡᱟᱱᱟᱢ ᱥᱮ ᱯᱚᱦᱟ ᱡᱮ ᱥᱟᱜᱮᱱ ᱨᱩᱣᱟᱹᱲᱚᱜᱼᱟ᱾ ᱟᱫᱚ ᱠᱷᱟᱱ ᱫᱚ ᱩᱱ ᱟᱵᱚ ᱵᱚᱱ ᱵᱩᱡᱽ ᱫᱟᱲᱮᱭᱟᱜᱼᱟ ᱡᱮ ᱱᱚᱣᱟ ᱫᱚ ᱱᱚᱣᱟ ᱫᱟᱨᱮ ᱠᱟᱱᱟ, ᱱᱚᱣᱟ ᱫᱚ ᱦᱟᱱᱟ ᱫᱟᱨᱮ ᱠᱟᱱᱟ᱾ ᱟᱫᱚ ᱚᱱᱟᱛᱮ ᱟᱵᱚ ᱱᱚᱣᱟ ᱵᱤᱨ ᱵᱩᱨᱩ ᱛᱮ ᱥᱮᱸᱫᱽᱨᱟ ᱵᱚᱱ ᱵᱚᱞᱚᱱᱟ ᱯᱟᱱᱛᱮ ᱠᱟᱛᱮ᱾ ᱟᱫᱚ ᱛᱟᱦᱞᱮ ᱟᱸᱜᱼᱥᱟᱨ ᱠᱟᱹᱯᱤ ᱫᱚ ᱪᱮᱫᱟᱜ ᱢᱮᱱᱟᱜᱼᱟ? ᱟᱸᱜᱼᱥᱟᱨ ᱠᱟᱹᱯᱤ ᱫᱚ ᱡᱟᱱᱟᱢ ᱠᱷᱚᱱ ᱜᱮ ᱢᱮᱱᱟᱜ ᱛᱟᱵᱚᱱᱟ᱾ ᱟᱫᱚ ᱵᱤᱨ ᱵᱤᱭᱟᱹᱞᱮᱢ ᱛᱟᱦᱮᱱ ᱠᱟᱱᱟ ᱢᱟ, ᱚᱸᱰᱮ ᱢᱟ ᱡᱤᱭᱟᱹᱞᱤ ᱢᱮᱱᱟᱜ ᱠᱚᱣᱟ ᱛᱚ ᱟᱭᱢᱟ ᱞᱮᱠᱟ, ᱩᱱᱤ ᱢᱟ ᱫᱟᱨᱟᱢ ᱢᱮᱜᱮᱭᱟ ᱥᱮ᱾ ᱟᱫᱚ ᱫᱟᱨᱟᱢ ᱚᱠᱛᱚ ᱨᱮ ᱛᱚ ᱟᱢ ᱫᱚ ᱪᱤᱠᱟᱹᱛᱮᱢ ᱫᱟᱨᱟᱢᱮᱭᱟ? ᱟᱢ ᱫᱚ ᱵᱟᱢ ᱜᱚᱡᱮ ᱨᱮᱦᱚᱸ ᱟᱵᱚ ᱫᱚ ᱥᱮᱸᱫᱽᱨᱟ ᱵᱚᱱ ᱪᱟᱞᱟᱜ ᱠᱟᱱᱟ᱾ ᱪᱮᱫ ᱵᱚᱱ ᱥᱮᱸᱫᱽᱨᱟᱭᱮᱫᱟ? ᱱᱚᱰᱮ ᱟᱲᱟᱜ ᱥᱟᱠᱟᱢ ᱵᱚᱱ ᱥᱮᱸᱫᱽᱨᱟᱭᱮᱫᱟ, ᱪᱮᱫ ᱞᱮᱠᱟ ᱚᱠᱟ ᱫᱷᱟᱨᱮ ᱨᱮ ᱪᱮᱫ ᱫᱟᱨᱮ ᱢᱮᱱᱟᱜᱼᱟ, ᱨᱟᱱ ᱢᱩᱨᱜᱟᱹᱱ ᱵᱚᱱ ᱥᱮᱸᱫᱽᱨᱟ, ᱚᱠᱟ ᱫᱷᱟᱨᱮ ᱚᱠᱟ ᱨᱟᱱ ᱢᱮᱱᱟᱜᱼᱟ ᱚᱱᱟ ᱵᱚᱱ ᱥᱮᱸᱫᱽᱨᱟ ᱧᱟᱢ ᱫᱚᱦᱚ ᱠᱟᱜ ᱠᱟᱱᱟ᱾ ᱞᱟᱹᱠᱛᱤ ᱨᱮ ᱟᱵᱚ ᱵᱚᱱ ᱪᱟᱞᱟᱣ ᱠᱟᱛᱮ ᱵᱚᱱ ᱟᱹᱜᱩ ᱫᱟᱲᱮᱭᱟᱜᱼᱟ ᱚᱱᱟ᱾ ᱟᱵᱚ ᱵᱚᱱ ᱧᱮᱞᱟ ᱚᱠᱟ ᱫᱷᱟᱨᱮ ᱪᱮᱫ ᱫᱟᱨᱮ ᱢᱮᱱᱟᱜᱼᱟ᱾ ᱯᱟᱹᱦᱤᱞ ᱫᱚ ᱡᱮᱢᱚᱱ ᱢᱮ ᱟᱵᱚ ᱵᱚᱱ ᱥᱮᱸᱫᱽᱨᱟᱭᱮᱫ ᱛᱟᱦᱮᱸᱫ ᱚᱠᱟ ᱫᱷᱟᱨᱮ ᱠᱟᱭᱨᱟ ᱵᱤᱨ ᱢᱮᱱᱟᱜᱼᱟ, ᱚᱠᱟ ᱫᱷᱟᱨᱮ ᱫᱚ ᱛᱮᱨᱮᱞ ᱫᱟᱨᱮ ᱢᱮᱱᱟᱜᱼᱟ, ᱚᱠᱟ ᱫᱷᱟᱨᱮ ᱢᱮᱨᱟᱞ ᱫᱟᱨᱮ ᱢᱮᱱᱟᱜ ᱟᱠᱟᱫᱟ, ᱱᱚᱣᱟ ᱵᱚᱱ ᱥᱮᱸᱫᱽᱨᱟᱭᱟ᱾ ᱚᱠᱟ ᱫᱷᱟᱨᱮ ᱵᱤᱨ ᱵᱤᱥᱤ ᱠᱚ ᱵᱤᱧ ᱠᱚ ᱛᱟᱦᱮᱱ ᱠᱟᱱᱟ, ᱚᱠᱟ ᱫᱷᱟᱨᱮ ᱛᱟᱹᱨᱩᱵ ᱠᱚ ᱛᱟᱦᱮᱱ ᱠᱟᱱᱟ, ᱚᱱᱛᱮ ᱵᱟᱵᱚ ᱪᱟᱞᱟᱜᱼᱟ᱾ ᱟᱭᱳ ᱦᱚᱲ ᱠᱚᱵᱚ ᱞᱟᱹᱭ ᱟᱠᱚᱣᱟ, ᱱᱚᱣᱟ ᱵᱚ ᱥᱮᱸᱫᱽᱨᱟᱭᱮᱫᱟ, ᱱᱚᱣᱟ ᱵᱚ ᱥᱮᱸᱫᱽᱨᱟᱭᱮᱫᱟ᱾ ᱱᱚᱣᱟ ᱥᱮᱸᱫᱽᱨᱟ ᱯᱚᱨᱮ ᱛᱮ ᱟᱵᱚ ᱵᱚ ᱪᱮᱫ ᱤᱫᱤ ᱠᱮᱫᱟ? ᱟᱨ ᱥᱮᱸᱫᱽᱨᱟ ᱞᱟᱦᱟ ᱨᱮ ᱯᱳᱭᱞᱳ ᱨᱮ ᱟᱵᱚ ᱫᱚ ᱡᱟᱛᱟ ᱫᱚ ᱵᱤᱨ ᱫᱚ ᱵᱟᱵᱚ ᱵᱚᱞᱚᱱ ᱠᱟᱱᱟ᱾ ᱡᱟᱦᱟᱸ ᱥᱟᱶ ᱥᱮᱸᱫᱽᱨᱟ ᱜᱮ ᱟᱵᱚ ᱫᱚ ᱫᱷᱤᱨᱤ ᱵᱟᱵᱟᱭ ᱵᱚᱸᱜᱟᱭᱮᱫ ᱛᱟᱵᱚᱱᱟ ᱥᱮᱸᱫᱽᱨᱟ ᱢᱟᱲᱟᱝ, ᱚᱱᱟ ᱛᱟᱭᱚᱢ ᱛᱮ ᱟᱵᱚ ᱫᱚ ᱵᱤᱨ ᱫᱚᱵᱚᱱ ᱵᱚᱞᱚᱱ ᱠᱟᱱᱟ᱾ ᱟᱪᱪᱷᱟ ᱜᱚᱢᱠᱮ, ᱦᱮᱸ, ᱞᱟᱹᱭ ᱢᱮ᱾ ᱪᱮᱫ ᱮᱫ ᱢᱮᱭᱟ? ᱦᱮᱸ᱾ ᱟᱪᱪᱷᱟ, ᱡᱟᱦᱟᱱ ᱟᱹᱛᱩ ᱵᱤᱨ ᱠᱚᱨᱮ ᱢᱤᱫᱴᱮᱱ ᱵᱚᱱ ᱥᱮᱸᱫᱽᱨᱟᱭᱟ, ᱦᱮᱸ᱾ ᱟᱨ ᱟᱡᱚᱫᱤᱭᱟᱹ ᱵᱩᱨᱩ ᱫᱤᱥᱚᱢ ᱥᱮᱸᱫᱽᱨᱟ, ᱛᱟᱦᱞᱮ ᱱᱚᱣᱟ ᱨᱮᱱᱟᱜ ᱠᱟᱹᱴᱤᱡ ᱛᱚᱞ ᱛᱚᱯᱷᱟᱛ ᱪᱮᱫ ᱞᱮᱠᱟ? ᱟᱹᱰᱤ ᱛᱚᱯᱷᱟᱛ ᱢᱮᱱᱟᱜᱼᱟ, ᱟᱹᱰᱤ ᱛᱚᱯᱷᱟᱛ ᱢᱮᱱᱟᱜᱼᱟ᱾ ᱠᱤ ᱡᱮ ᱤᱧ ᱥᱮᱸᱫᱽᱨᱟᱧ ᱞᱟᱹᱭ ᱟᱠᱟᱫ ᱛᱟᱵᱚᱱᱟ, ᱡᱟᱦᱟᱸ ᱥᱮᱸᱫᱽᱨᱟ ᱢᱮᱱ ᱢᱮ, ᱧᱮᱞ ᱢᱮ, ᱟᱵᱚ ᱱᱚᱣᱟ ᱠᱚᱨᱮ ᱟᱭᱢᱟ ᱡᱟᱭᱜᱟ ᱜᱮ ᱧᱩᱛᱩᱢ ᱞᱟᱹᱭᱟ ᱠᱤ, ᱱᱚᱛᱮ ᱠᱚ ᱞᱟᱹᱭᱫᱟ ᱠᱩᱞᱟᱢ ᱥᱮᱸᱫᱽᱨᱟ ᱢᱮᱱᱟᱜᱼᱟ, 12 ᱢᱟᱭᱤᱞ ᱢᱮᱱᱟᱜᱼᱟ, ᱟᱨᱚ ᱱᱚᱛᱮ ᱢᱮᱱᱟᱜᱼᱟ ᱠᱤ ᱴᱟᱴᱜᱟᱲᱤ ᱥᱮᱸᱫᱽᱨᱟ ᱢᱮᱱᱟᱜᱼᱟ, ᱵᱟᱵᱩᱯᱩᱨ ᱥᱮᱸᱫᱽᱨᱟ ᱢᱮᱱᱟᱜᱼᱟ, ᱢᱮᱫᱽᱱᱤᱯᱩᱨ ᱢᱮᱱᱟᱜᱼᱟ, ᱩᱲᱤᱥᱥᱟ ᱨᱮ ᱱᱚᱛᱮ ᱢᱮᱱᱟᱜᱼᱟ, ᱟᱭᱢᱟ ᱥᱮᱸᱫᱽᱨᱟ ᱜᱮ ᱢᱮᱱᱟᱜᱼᱟ᱾ ᱟᱨ ᱱᱚᱰᱮ ᱡᱮᱢᱚᱱ ᱟᱡᱚᱫᱤᱭᱟᱹ ᱵᱩᱨᱩ ᱥᱮᱸᱫᱽᱨᱟ ᱢᱮᱱᱟᱜᱼᱟ᱾ ᱟᱡᱚᱫᱤᱭᱟᱹ ᱵᱩᱨᱩ ᱥᱮᱸᱫᱽᱨᱟ ᱵᱟᱠᱷᱨᱟ ᱫᱚ ᱟᱹᱰᱤ ᱜᱮ ᱛᱚᱯᱷᱟᱛ ᱜᱮᱭᱟ᱾ ᱛᱚ ᱥᱮᱸᱫᱽᱨᱟ ᱨᱮ ᱟᱵᱚ ᱪᱮᱫ ᱵᱚ ᱪᱤᱠᱟᱹᱭᱟ? ᱱᱚᱣᱟ ᱢᱟᱧ ᱞᱟᱹᱭ ᱠᱮᱫᱟ, ᱵᱤᱨ ᱨᱮ ᱚᱠᱛᱚ ᱨᱮ ᱱᱚᱣᱟ ᱵᱚᱱ ᱠᱷᱚᱫᱟ᱾ ᱥᱮᱸᱫᱽᱨᱟ ᱴᱟᱺᱰᱤ ᱠᱷᱚᱱ ᱡᱟᱦᱟᱸ ᱥᱮᱸᱫᱽᱨᱟ ᱜᱮ ᱦᱩᱭᱩᱜ, ᱡᱟᱦᱟᱸ ᱵᱩᱨᱩ ᱨᱮᱜᱮ ᱵᱚᱱ ᱵᱚᱞᱚᱱ ᱠᱟᱱᱟ, ᱱᱚᱰᱮ ᱥᱮᱸᱫᱽᱨᱟ ᱠᱷᱚᱱ ᱩᱰᱩᱠ ᱠᱟᱛᱮ ᱟᱵᱚ ᱠᱤᱱᱛᱩ ᱚᱸᱰᱮ ᱱᱚᱜᱼᱚᱭ ᱡᱮ ᱱᱚᱣᱟ ᱵᱤᱨ ᱵᱩᱨᱩ ᱨᱮ ᱪᱮᱫ ᱠᱚᱵᱚ ᱧᱟᱢ ᱠᱮᱫᱟ, ᱚᱱᱟ ᱵᱚᱱ ᱜᱟᱞᱢᱟᱨᱟᱣᱟ᱾ ᱟᱨ ᱵᱚᱱ ᱜᱟᱞᱢᱟᱨᱟᱜᱼᱟ, ᱟᱵᱚ ᱥᱮᱨᱣᱟ ᱨᱮᱱᱟᱜ ᱵᱚᱱ ᱜᱟᱞᱢᱟᱨᱟᱜᱼᱟ᱾ ᱟᱨ ᱡᱟᱦᱟᱸ ᱠᱚᱨᱮ ᱟᱛᱳ ᱯᱟᱲᱟ ᱨᱮ ᱠᱷᱟᱹᱯᱟᱹᱨᱤ ᱥᱤᱨᱡᱟᱹᱣ ᱠᱟᱱᱟ, ᱵᱟᱹᱦᱩ ᱡᱟᱶᱟᱭ ᱠᱟᱛᱮ ᱦᱳᱠ, ᱥᱟᱶᱛᱟ ᱱᱤᱭᱮ ᱦᱳᱠ, ᱡᱟᱦᱟᱸ ᱱᱤᱭᱮ ᱜᱮ, ᱚᱱᱟ ᱠᱚ ᱱᱚᱰᱮ ᱵᱚᱱ ᱥᱚᱢᱟᱫᱷᱟᱱᱟ᱾ ᱱᱚᱰᱮ ᱟᱵᱚ ᱢᱟᱹᱡᱷᱤ ᱠᱚᱠᱚ ᱦᱤᱡᱩᱜᱼᱟ, ᱯᱟᱨᱜᱟᱱᱟ ᱠᱚ ᱦᱩᱭᱩᱜᱼᱟ, ᱱᱚᱣᱟ ᱵᱚᱱ ᱜᱮᱞᱮᱡ ᱜᱚᱴᱟᱭᱟ ᱟᱨ ᱱᱚᱣᱟ ᱵᱚᱱ ᱱᱚᱰᱮ ᱵᱚᱱ ᱥᱟᱞᱟ ᱜᱚᱴᱟᱭᱟ᱾ ᱟᱨ ᱡᱩᱫᱤ ᱚᱸᱰᱮ ᱵᱟᱭ ᱦᱩᱭᱩᱜᱼᱟ, ᱡᱷᱚᱛᱚ ᱠᱷᱚᱱ ᱢᱩᱪᱟᱹᱫ ᱨᱮ ᱟᱵᱚ ᱟᱡᱚᱫᱤᱭᱟᱹ ᱵᱩᱨᱩ ᱛᱮ ᱦᱤᱡᱩᱜ ᱠᱟᱱᱟ᱾ ᱚᱱᱟ ᱛᱮᱜᱮ ᱟᱵᱚ ᱫᱚ ᱱᱤᱛᱚᱜ ᱟᱵᱚᱣᱟᱜ ᱱᱮᱛᱟᱨᱟᱜ ᱥᱤᱥᱴᱮᱢ ᱞᱮᱠᱟᱛᱮ, ᱡᱮᱢᱚᱱ ᱡᱮᱞᱟ ᱠᱳᱨᱴ ᱨᱮ ᱵᱟᱭ ᱦᱩᱭ ᱞᱮᱱᱠᱷᱟᱱ ᱦᱟᱭ ᱠᱳᱨᱴ ᱪᱟᱞᱟᱜᱼᱟ, ᱦᱟᱭ ᱠᱳᱨᱴ ᱨᱮ ᱵᱟᱭ ᱦᱩᱭ ᱞᱮᱱᱠᱷᱟᱱ ᱟᱵᱚ ᱥᱩᱯᱨᱤᱢ ᱠᱳᱨᱴ, ᱚᱱᱟᱛᱮ ᱟᱵᱚ ᱫᱚ ᱱᱚᱣᱟ ᱥᱩᱯᱨᱤᱢ ᱠᱳᱨᱴ ᱵᱚᱱ ᱢᱮᱱ ᱮᱫᱟ᱾ ᱴᱷᱤᱠᱟᱹᱱ ᱜᱮᱭᱟ? ᱤᱱᱟᱹ ᱠᱟᱱᱟ ᱠᱟᱛᱷᱟ ᱫᱚ᱾ ᱟᱨ ᱢᱤᱫᱴᱟᱝ ᱠᱟᱛᱷᱟᱢ ᱠᱩᱞᱤ ᱠᱟᱫᱤᱧᱟ, ᱡᱮ ᱤᱧ ᱜᱤᱧ ᱞᱟᱹᱭ ᱠᱮᱫᱟ ᱱᱚᱣᱟ ᱞᱮᱠᱪᱟᱨ ᱥᱚᱢᱚᱭ, ᱟᱨᱤᱧ ᱞᱟᱹᱭᱟ ᱱᱚᱣᱟ, ᱡᱮ ᱵᱟᱹᱵᱩ, ᱟᱯᱮ ᱫᱚ ᱞᱚᱭᱟ ᱞᱚᱭᱟ ᱠᱚᱲᱟ ᱠᱟᱱ ᱛᱟᱵᱚᱱᱟᱯᱮ, ᱟᱹᱰᱤ ᱠᱤᱪᱷᱩ ᱜᱮ ᱵᱟᱝᱯᱮ ᱵᱟᱲᱟᱭ ᱛᱟᱵᱚᱱᱟ, ᱦᱮᱸ ᱵᱚ ᱞᱟᱹᱭᱫᱟ᱾ ᱟᱨ ᱱᱚᱜᱼᱚ ᱱᱟ ᱤᱭᱩᱴᱤᱭᱩᱵᱽ ᱞᱟᱹᱭ ᱢᱮ, ᱥᱮ ᱱᱤᱛᱚᱜ ᱟᱵᱚ ᱥᱟᱱᱛᱟᱲᱟᱜ ᱡᱮ ᱥᱳᱥᱟᱞ ᱢᱤᱰᱤᱭᱟ ᱠᱷᱟᱹᱛᱤᱨ ᱟᱭᱢᱟ ᱯᱮ ᱵᱟᱲᱟᱭ ᱫᱟᱲᱮᱭᱟᱛᱟᱵᱚᱱ ᱠᱟᱱᱟ᱾ ᱟᱨ ᱤᱧ ᱡᱮᱧ ᱞᱟᱹᱭᱫᱟ, ᱤᱧ ᱜᱮ ᱫᱚᱢᱮ ᱵᱟᱲᱟᱭ, ᱛᱟ ᱫᱚ ᱵᱟᱝ, ᱱᱚᱣᱟ ᱠᱷᱚᱱ ᱦᱚᱸ ᱟᱨᱚ ᱟᱵᱚᱨᱮᱱ ᱜᱤᱫᱽᱨᱟᱹ ᱠᱚᱠᱚ ᱨᱤᱥᱟᱨᱪ ᱫᱟ, ᱟᱨᱚ ᱡᱟᱹᱥᱛᱤ ᱠᱚ ᱵᱟᱲᱟᱭ ᱫᱟᱲᱮᱭᱟᱜ ᱠᱟᱱᱟ ᱠᱚ, ᱞᱟᱹᱭ ᱫᱟᱲᱮᱭᱟᱜ ᱠᱟᱱᱟ᱾ ᱢᱮᱱᱠᱷᱟᱱ ᱤᱧ ᱡᱟᱦᱟᱸ ᱛᱤᱱᱟᱹᱜ ᱜᱟᱱᱤᱧ ᱵᱟᱲᱟᱭᱮᱫᱟ, ᱤᱱᱟᱹ ᱥᱮ ᱟᱵᱚᱨᱮᱱ ᱜᱩᱨᱩ ᱠᱚ ᱢᱮᱱᱟᱜ, ᱩᱱᱠᱩ ᱟᱨ ᱡᱟᱹᱥᱛᱤ ᱠᱚ ᱵᱟᱲᱟᱭᱟ᱾ ᱛᱚ ᱧᱮᱞ ᱢᱮ, ᱡᱮ ᱮᱱᱟᱝ ᱞᱮ ᱞᱟᱹᱭ ᱠᱮᱫ ᱜᱮ ᱛᱟᱵᱚᱱ, ᱡᱮ ᱡᱷᱚᱛᱚ ᱵᱩᱨᱩ ᱜᱮᱵᱚ ᱥᱮᱸᱫᱽᱨᱟᱭᱮᱫᱟ, ᱢᱮᱱᱠᱷᱟᱱ ᱟᱡᱚ ᱦᱮᱸ, ᱦᱮᱸ᱾ ᱡᱮ ᱱᱤᱭᱟᱹ ᱡᱮᱱᱟᱨᱮᱥᱚᱱ ᱨᱮ ᱢᱟᱱᱮ ᱭᱩᱛᱷ ᱠᱚ ᱪᱮᱫ ᱞᱮᱠᱟ ᱵᱷᱟᱵᱛᱮ ᱱᱚᱰᱮ ᱟᱡᱚᱫᱤᱭᱟᱹ ᱵᱩᱨᱩ ᱱᱚᱣᱟ ᱥᱮᱸᱫᱽᱨᱟ ᱨᱮ ᱢᱳᱴᱤᱵᱷᱮᱴ ᱠᱚ ᱜᱟᱱᱚᱜᱼᱟ, ᱥᱮ ᱱᱚᱰᱮ ᱫᱚᱢᱮᱞ ᱫᱚᱢᱮᱞ ᱠᱚ ᱥᱚᱦᱚᱨ ᱥᱮᱴᱮᱨ ᱫᱟᱲᱮᱭᱟᱜᱼᱟ, ᱚᱱᱟ ᱞᱟᱹᱜᱤᱫ ᱪᱮᱫ ᱵᱟᱨᱛᱟᱢ ᱮᱢᱟ? ᱤᱧ ᱫᱚ ᱱᱚᱣᱟ ᱵᱟᱨᱛᱟᱧ ᱮᱢᱟ, ᱡᱩᱣᱟᱹᱱ ᱠᱚ ᱱᱚᱣᱟ ᱡᱩᱫᱤ ᱠᱚ ᱵᱩᱡᱽ ᱫᱟᱲᱮᱭᱟᱜᱼᱟ, ᱫᱚ ᱟᱵᱚᱣᱟᱜ ᱠᱟᱥᱴᱟᱢ ᱠᱟᱱᱟ᱾ ᱵᱟᱯᱞᱟ ᱵᱤᱦᱟᱹ ᱡᱮᱢᱚᱱ ᱟᱹᱨᱤᱪᱟᱹᱞᱤ ᱠᱟᱱ ᱛᱟᱵᱚᱱᱟ, ᱱᱚᱣᱟ ᱨᱮ ᱩᱱᱠᱩ ᱫᱚ ᱯᱳᱭᱞᱳ ᱫᱚ ᱡᱩᱣᱟᱹᱱ ᱠᱚᱠᱚ ᱵᱟᱲᱟᱭᱟ, ᱱᱚᱣᱟ ᱫᱚ ᱡᱤᱞ ᱠᱚ ᱡᱚᱡᱚᱢ ᱠᱚ ᱪᱟᱞᱟᱜ ᱠᱟᱱᱟ᱾ ᱟᱨᱮ, ᱡᱤᱞ ᱡᱚᱡᱚᱢ ᱫᱚ ᱵᱟᱝ ᱠᱟᱱᱟ, ᱱᱚᱣᱟ ᱯᱩᱱᱱᱚ ᱵᱷᱩᱢᱤ ᱠᱟᱱ ᱛᱟᱢᱟ ᱟᱢᱟᱜ᱾ ᱢᱤᱫᱴᱟᱝ ᱟᱹᱰᱤ ᱧᱩᱛᱩᱢᱟᱱ ᱴᱷᱟᱶ ᱠᱟᱱᱟ᱾ ᱱᱚᱰᱮ ᱟᱢ ᱛᱟᱲᱟᱢ, ᱟᱢᱟᱜ ᱫᱷᱟᱣᱟ ᱫᱷᱩᱲᱤᱢ ᱟᱹᱜᱩ ᱞᱮᱠᱷᱟᱱ, ᱟᱢᱟᱜ ᱵᱚᱦᱚᱜ ᱮᱢ ᱴᱷᱮᱠᱟᱣ ᱞᱮᱠᱷᱟᱱ, ᱟᱢᱟᱜ ᱡᱟᱱᱟᱢ ᱥᱟᱨᱛᱷᱚᱠ ᱠᱟᱱᱟ ᱥᱟᱱᱛᱟᱲ ᱞᱮᱠᱟᱛᱮ᱾ ᱚᱱᱟ ᱞᱮᱠᱟᱛᱮᱧ ᱞᱟᱹᱭᱟ, ᱡᱟᱦᱟᱸ ᱛᱤᱱᱟᱹᱜ ᱯᱟᱹᱴᱷᱩᱣᱟᱹ ᱠᱚ ᱢᱮᱱᱟᱜ ᱠᱚᱣᱟ, ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱟᱡᱚᱫᱤᱭᱟᱹ ᱵᱩᱨᱩ ᱥᱮᱸᱫᱽᱨᱟ ᱫᱚᱢ ᱦᱤᱡᱩᱜ ᱜᱮᱭᱟ᱾ ᱟᱨ ᱚᱱᱟᱛᱮ ᱱᱚᱰᱮ ᱛᱤᱱᱟᱹᱜ ᱠᱚ ᱜᱟᱞᱢᱟᱨᱟᱣ ᱜᱚᱴᱟ, ᱚᱱᱟ ᱟᱸᱡᱚᱢ ᱠᱟᱛᱮ ᱜᱮᱢ ᱪᱟᱞᱟᱜᱼᱟ᱾ ᱛᱚᱵᱮ ᱛᱚ ᱟᱢ ᱥᱟᱱᱛᱟᱲ ᱥᱟᱶᱛᱟ ᱨᱮ ᱢᱤᱫᱴᱟᱝ ᱠᱚᱢᱯᱞᱤᱴ ᱦᱚᱲ ᱫᱚ, ᱥᱮ ᱡᱩᱣᱟᱹᱱ ᱫᱚ, ᱥᱮ ᱦᱟᱯᱮᱱ ᱫᱤᱱ ᱨᱮ ᱢᱤᱫᱴᱟᱝ ᱥᱟᱸᱜᱷᱟᱨᱤᱭᱟᱹ ᱥᱮ ᱱᱟᱜᱟᱨᱤᱭᱟᱹ ᱫᱚᱢ ᱵᱮᱱᱟᱜ ᱠᱟᱱ᱾ ᱱᱤᱭᱟᱹ ᱜᱮ᱾ ᱟᱪᱪᱷᱟ ᱜᱚᱢᱠᱮ, ᱟᱨ ᱢᱤᱫᱴᱟᱝ ᱯᱨᱚᱥᱱᱚ, ᱡᱮ ᱵᱚᱨᱛᱚᱢᱟᱱ ᱡᱩᱜᱽ ᱨᱮ ᱥᱮᱸᱫᱽᱨᱟ ᱛᱤᱱᱟᱹᱜ ᱴᱟ ᱯᱨᱚᱡᱳᱡᱽᱡᱚ ᱟᱵᱚᱣᱟᱜ? ᱢᱟᱱᱮ ᱛᱤᱱᱟᱹᱜ ᱴᱟ ᱞᱟᱹᱠᱛᱤᱭᱟ ᱮᱠᱷᱚᱱ? ᱟᱹᱰᱤ ᱞᱟᱹᱠᱛᱤ ᱜᱮ ᱠᱟᱱᱟ᱾ ᱟᱢᱟᱜ ᱥᱟᱢᱟᱛ ᱱᱚᱰᱮ ᱚᱱᱟ ᱡᱮ ᱡᱟᱦᱟᱸ ᱵᱚᱱ ᱞᱟᱹᱭᱮᱫ ᱞᱚ ᱵᱩᱨᱩ ᱥᱩᱛᱟᱹᱱ ᱴᱟᱺᱰᱤ, ᱱᱚᱰᱮ ᱟᱵᱚᱣᱟᱜ ᱥᱚᱢᱟᱡᱽ ᱨᱮᱱᱟᱜ ᱟᱵᱚ ᱟᱹᱰᱤ ᱜᱮᱵᱚᱱ ᱞᱟᱹᱭᱮᱫ ᱛᱟᱦᱮᱸᱫ ᱡᱮ ᱥᱮᱫᱟᱭ ᱫᱤᱱ ᱱᱚᱝᱠᱟ ᱛᱟᱦᱮᱸ ᱠᱟᱱᱟ, ᱡᱟᱦᱟᱸᱭ ᱠᱩᱲᱤᱢ ᱠᱩᱥᱤᱭᱟᱫᱮᱭᱟ, ᱚᱨ ᱠᱮᱫᱮᱭᱟᱢ ᱟᱨ ᱥᱤᱸᱫᱩᱨ ᱟᱫᱮᱭᱟ᱾ ᱱᱚᱣᱟ ᱫᱚ ᱵᱤᱭᱳᱡᱚᱱ ᱦᱩᱭᱩᱜᱼᱟ, ᱱᱟᱯᱟᱭᱟᱜ ᱫᱚ ᱥᱚᱝᱡᱳᱡᱚᱱ ᱦᱩᱭᱩᱜᱼᱟ᱾ ᱥᱟᱱᱟᱢ ᱦᱚᱲ ᱠᱚᱫᱚ ᱚᱞᱚᱜ ᱯᱟᱲᱦᱟᱜ ᱥᱮᱬᱟ ᱟᱹᱜᱩ ᱦᱩᱭᱩᱜᱼᱟ, ᱥᱮ ᱱᱚᱣᱟ ᱠᱚ ᱵᱩᱡᱷᱟᱹᱣ ᱦᱩᱭᱩᱜᱼᱟ᱾ ᱛᱚ ᱱᱚᱣᱟ ᱛᱚ ᱛᱟᱦᱞᱮ ᱱᱚᱣᱟ ᱟᱠᱷᱲᱟ ᱨᱮᱜᱮ ᱛᱚ, ᱱᱚᱣᱟ ᱢᱚᱦᱚᱞ ᱨᱮᱜᱮ ᱛᱚ ᱟᱵᱚᱨᱮᱱ ᱜᱟᱹᱠᱷᱩᱲᱤᱭᱟᱹ ᱠᱚᱠᱚ ᱞᱟᱹᱭ ᱟᱵᱚᱱᱟ ᱚᱠᱟᱴᱟᱜ ᱫᱚ ᱟᱵᱚᱣᱟᱜ ᱟᱹᱨᱤᱪᱟᱹᱞᱤ ᱨᱮ ᱥᱮᱞᱮᱫᱚᱜᱼᱟ᱾ ᱟᱵᱚ ᱫᱚ ᱥᱚᱨᱠᱟᱨᱟᱜ ᱥᱚᱝᱵᱤᱫᱷᱟᱱ ᱛᱚ ᱱᱚᱣᱟ ᱫᱚ ᱚᱱᱟ ᱥᱮᱞᱮᱫᱚᱜ ᱢᱮᱞᱮᱫᱚᱜ ᱫᱚ ᱵᱟᱝ ᱠᱟᱱᱟ᱾ ᱟᱵᱚ ᱱᱚᱰᱮ ᱵᱚᱱ ᱥᱮᱞᱮᱫᱟ, ᱟᱯᱮ ᱠᱚᱯᱮ ᱯᱟᱲᱦᱟᱜ ᱛᱟᱵᱚᱱᱟ, ᱠᱚᱞᱮᱡᱽ ᱤᱭᱩᱱᱤᱵᱷᱟᱨᱥᱤᱴᱤ ᱪᱟᱞᱟᱜ, ᱟᱨᱚ ᱨᱤᱥᱟᱨᱪ ᱟᱯᱮ, ᱟᱯᱮ ᱯᱮ ᱱᱚᱣᱟ, ᱤᱧ ᱯᱟᱨᱜᱟᱱᱟ ᱠᱟᱹᱱᱟᱹᱧ, ᱤᱧ ᱥᱩᱥᱟᱹᱨᱤᱭᱟᱹ ᱠᱟᱹᱱᱟᱹᱧ, ᱤᱧ ᱡᱟᱦᱟᱸᱧ ᱞᱟᱹᱭᱟ ᱚᱱᱟ ᱫᱚ ᱵᱟᱭ ᱦᱩᱭᱩᱜᱼᱟ᱾ ᱟᱵᱚ ᱵᱚ ᱥᱟᱢᱢᱟᱵᱟᱫᱤ ᱥᱚᱢᱟᱡᱽ ᱠᱟᱱᱟ᱾ ᱟᱢ ᱵᱟ ᱡᱟᱹᱥᱛᱤᱢ ᱵᱟᱲᱟᱭ ᱫᱟᱲᱮᱭᱟᱜᱼᱟ, ᱟᱢ ᱱᱤᱛᱚᱜ ᱮᱢ.ᱮ ᱮᱫᱟᱢ ᱥᱟᱱᱛᱟᱲᱤ ᱛᱮ, ᱟᱢ ᱨᱤᱥᱟᱨᱪ ᱮᱫᱟᱢ ᱥᱟᱱᱛᱟᱲᱤ ᱞᱮᱝᱜᱩᱭᱮᱡᱽ ᱱᱤᱭᱮ, ᱦᱤᱥᱴᱨᱤ ᱱᱤᱭᱮ, ᱟᱢ ᱪᱮᱫ ᱮᱢ ᱢᱮᱱᱫᱟ ᱞᱟᱹᱭ ᱛᱟᱵᱚᱱ ᱢᱮ ᱥᱟᱢᱟᱨ, ᱟᱞᱚ ᱯᱮ ᱛᱟᱭᱚᱢᱚᱜ ᱛᱟᱵᱚᱱᱟ, ᱞᱟᱦᱟ ᱦᱤᱡᱩᱜ ᱛᱟᱵᱚᱱᱟ, ᱠᱩᱞᱤ ᱵᱚᱱ ᱯᱮ᱾ ᱟᱪᱪᱷᱟ᱾ ᱦᱮᱸ, ᱞᱟᱹᱭ ᱛᱟᱵᱚᱱ ᱢᱮ᱾ ᱟᱪᱪᱷᱟ, ᱱᱚᱝᱠᱟ ᱠᱟᱛᱷᱟ, ᱟᱢ ᱛᱚ ᱚᱱᱟᱜᱮ᱾ ᱟᱹᱰᱤ ᱥᱮᱨᱢᱟᱢ ᱦᱤᱡᱩᱜ ᱠᱟᱱ ᱛᱟᱵᱚᱱᱟ᱾ ᱦᱮᱸ, ᱟᱹᱰᱤ ᱥᱮᱨᱢᱟ᱾ ᱟᱹᱰᱤ ᱥᱮᱨᱢᱟᱢ ᱦᱤᱡᱩᱜ ᱠᱟᱱᱟ᱾ ᱦᱮᱸ᱾ ᱩᱱ ᱥᱚᱢᱚᱭ ᱟᱨ ᱱᱮᱥᱟᱜ ᱥᱮᱸᱫᱽᱨᱟ ᱨᱮᱱᱟᱜ ᱪᱮᱫ ᱛᱚᱞ ᱛᱚᱯᱷᱟᱛ, ᱪᱮᱫ ᱟᱢᱟᱜ ᱢᱮᱫ ᱛᱮ ᱪᱮᱫ ᱯᱟᱲᱟᱜ ᱠᱟᱱᱟ? ᱠᱟᱹᱴᱤᱡ ᱞᱟᱹᱭ ᱛᱟᱵᱚᱱ᱾ ᱤᱧ ᱫᱚ ᱟᱸᱡᱚᱢ ᱢᱮ, ᱞᱟᱹᱭ ᱠᱮᱫ ᱜᱮᱭᱟ, ᱱᱚᱰᱮ ᱥᱮᱸᱫᱽᱨᱟ ᱱᱤᱯᱷᱩᱴ ᱪᱟᱵᱟ ᱞᱮᱱᱟ, ᱪᱟᱵᱟ ᱩᱛᱟᱹᱨ ᱞᱮᱱᱟ᱾ ᱚᱱᱟ ᱯᱟᱹᱦᱤᱞ ᱡᱮᱨᱚᱠᱚᱢ ᱥᱮᱸᱫᱽᱨᱟᱭ ᱛᱟᱦᱮᱸᱫ, ᱚᱱᱟ ᱥᱮᱸᱫᱽᱨᱟ ᱫᱚ ᱵᱟᱹᱧ ᱧᱮᱞ ᱟᱠᱟᱫᱟ᱾ 2011 ᱥᱟᱞ ᱨᱮ ᱱᱚᱰᱮ ᱢᱟᱨᱥᱟᱞ ᱢᱟᱰᱣᱟ ᱢᱮᱱᱛᱮ ᱜᱟᱶᱛᱟ ᱛᱮᱭᱟᱨ ᱞᱮᱱᱟ᱾ ᱚᱱᱟ ᱯᱚᱨᱮ ᱤᱧ 2012 ᱥᱟᱞ ᱨᱮ ᱤᱧᱟᱹᱜ ᱢᱚᱱ ᱛᱮᱜᱮᱧ ᱢᱚᱱᱮ ᱠᱮᱫᱟ, ᱩᱱᱫᱚ ᱰᱟᱠᱛᱟᱨᱤ ᱠᱚᱢᱯᱞᱤᱴ ᱠᱟᱛᱮ ᱜᱤᱧ ᱦᱮᱡ ᱠᱟᱱᱟ, ᱪᱮᱢᱵᱟᱨ ᱠᱚᱦᱚᱧ ᱠᱚᱨᱟᱣᱮᱫ ᱜᱮᱭᱟ᱾ ᱤᱧᱟᱹᱜ ᱢᱚᱱ ᱪᱮᱫᱟᱜ ᱪᱚ ᱢᱮᱱ ᱠᱮᱫᱟ ᱡᱮ ᱤᱧ ᱟᱡᱚᱫᱤᱭᱟᱹ ᱵᱩᱨᱩᱧ ᱪᱟᱞᱟᱜᱼᱟ ᱥᱮᱸᱫᱽᱨᱟ᱾ ᱛᱚ ᱢᱚᱴᱚᱨ ᱥᱟᱭᱠᱮᱞ ᱛᱮ ᱦᱮᱡ ᱞᱮᱱᱟ, ᱩᱱᱫᱚ ᱱᱚᱣᱟ ᱠᱚ ᱨᱳᱰ ᱚᱱᱠᱟ ᱵᱟᱭ ᱛᱮᱭᱟᱨ ᱛᱟᱦᱮᱸ ᱞᱮᱱᱟ᱾ ᱟᱫᱚ ᱦᱮᱡ ᱮᱱ ᱠᱷᱟᱱᱤᱧ, ᱦᱮᱡ ᱯᱚᱨᱮ ᱧᱮᱞ ᱠᱤᱫᱟᱹᱧ ᱫᱚᱢᱮ ᱦᱚᱲ ᱠᱚ ᱡᱟᱣᱨᱟ ᱠᱟᱱᱟ, ᱥᱤᱠᱟᱹᱨᱤᱭᱟᱹ ᱠᱚ ᱟᱬᱜᱚᱱ ᱠᱟᱱᱟ ᱵᱤᱨ ᱠᱷᱚᱱ, ᱢᱮᱱᱠᱷᱟᱱ ᱱᱩᱱᱟᱹᱜ ᱦᱚᱲ ᱫᱟᱜ ᱧᱩ ᱨᱮᱱᱟᱜ ᱵᱮᱵᱚᱥᱛᱷᱟ ᱵᱟᱹᱱᱩᱜ᱾ ᱱᱚᱜᱼᱚᱭ ᱡᱟᱦᱟᱸ ᱱᱚᱰᱮ ᱯᱮ ᱰᱮᱢ ᱯᱮ ᱧᱮᱞᱮᱫ, ᱱᱚᱣᱟ ᱵᱟᱭ ᱛᱟᱦᱮᱸ ᱠᱟᱱᱟ, ᱱᱚᱣᱟ ᱚᱲᱟᱜ ᱯᱮ ᱧᱮᱞᱮᱫ ᱵᱟᱭ ᱛᱟᱦᱮᱸ ᱠᱟᱱᱟ᱾ ᱛᱚ ᱩᱱᱨᱮ ᱱᱚᱰᱮ ᱢᱤᱫᱴᱟᱝ ᱢᱚᱱᱛᱨᱤ ᱦᱮᱡ ᱞᱮᱱᱟᱭ, ᱢᱤᱫᱴᱟᱝ ᱮᱢᱮᱞᱮ ᱦᱮᱡ ᱞᱮᱱᱟᱭ᱾ ᱛᱚ ᱩᱱᱠᱩ ᱴᱷᱮᱱ ᱤᱧ ᱚᱱᱠᱟ ᱢᱤᱫᱴᱟᱝ ᱜᱮ ᱢᱟᱭᱠᱨᱳᱯᱷᱳᱱ ᱠᱚ ᱮᱢᱟᱫᱤᱧᱟ᱾ ᱟᱨ ᱛᱤᱦᱤᱧ ᱡᱮᱢᱚᱱ ᱱᱚᱰᱮ ᱥᱤᱝᱨᱟᱹᱭ ᱨᱮ ᱮᱱᱮᱡ ᱵᱟᱹᱱᱩᱜ ᱠᱚᱣᱟ, ᱮᱱᱦᱤᱞᱳᱜ ᱢᱤᱫᱴᱟᱝ ᱵᱟᱹᱵᱩ ᱜᱤᱫᱽᱨᱟᱹ ᱦᱮᱡ ᱞᱮᱱᱟ, ᱩᱱᱤ ᱥᱟᱶ ᱥᱟᱵ ᱠᱟᱛᱮ ᱥᱤᱝᱨᱟᱹᱭ ᱮᱱᱮᱡ ᱠᱟᱱ ᱛᱟᱦᱮᱸᱫ ᱟᱨ ᱫᱚᱢᱮ ᱦᱚᱲ ᱠᱚ ᱡᱟᱣᱨᱟᱭᱮᱱᱟ᱾ ᱟᱨ ᱚᱲᱟᱜ ᱵᱷᱩᱜᱟᱹᱜ ᱵᱷᱩᱜᱟᱹᱜ ᱢᱟᱭᱤᱠ ᱛᱮᱜᱮ ᱜᱷᱳᱥᱚᱱᱟ ᱠᱮᱫᱟ ᱡᱮ ᱱᱚᱣᱟ ᱢᱚᱱᱛᱨᱤ ᱮᱢ ᱦᱮᱡ ᱟᱠᱟᱱᱟ ᱟᱨ ᱟᱢ ᱮᱢᱮᱞᱮᱢ ᱦᱮᱡ ᱟᱠᱟᱱᱟ, ᱟᱢ ᱡᱩᱫᱤ ᱱᱚᱣᱟ ᱥᱮᱸᱫᱽᱨᱟ ᱴᱷᱟᱶ ᱧᱮᱧᱮᱞᱮᱢ ᱦᱮᱡ ᱟᱠᱟᱱ ᱠᱷᱟᱱ, ᱟᱢ ᱴᱷᱮᱱ ᱱᱮᱦᱚᱨᱤᱧ ᱫᱚᱦᱚᱭᱟ, ᱱᱚᱣᱟ ᱟᱡᱚᱫᱤᱭᱟᱹ ᱵᱩᱨᱩ ᱨᱮ ᱪᱟᱢᱯᱟ ᱵᱟᱦᱟ ᱪᱟᱵᱟᱣ ᱟᱠᱟᱱᱟ, ᱢᱟᱲᱟᱨ ᱵᱟᱦᱟ ᱪᱟᱵᱟ, ᱚᱱᱟ ᱨᱚᱦᱚᱭ ᱯᱮ, ᱮᱴᱟᱜ ᱫᱟᱨᱮ ᱠᱷᱚᱱ ᱞᱟᱹᱠᱛᱤᱜᱼᱟ, ᱚᱱᱟ ᱟᱞᱮ ᱴᱷᱮᱱ ᱥᱟᱨᱡᱚᱢ ᱫᱟᱨᱮ ᱨᱚᱦᱚᱭ ᱯᱮ᱾ ᱟᱨ ᱱᱩᱱᱟᱹᱜ ᱦᱚᱲ ᱠᱚ ᱦᱤᱡᱩᱜ ᱠᱟᱱ ᱛᱟᱞᱮᱭᱟ, ᱧᱩ ᱫᱟᱜ ᱵᱟᱹᱱᱩᱜᱼᱟ, ᱡᱟᱜᱮ ᱥᱤᱛᱟᱹ ᱱᱟᱞᱟ ᱢᱮᱱᱟᱜᱼᱟ, ᱟᱨ ᱛᱩᱯᱩᱱ ᱫᱟᱜ ᱵᱟᱹᱱᱩᱜᱼᱟ, ᱛᱟᱦᱞᱮ ᱢᱤᱫᱴᱟᱝ ᱰᱮᱢ ᱵᱮᱱᱟᱣ ᱟᱞᱮ ᱯᱮ, ᱟᱨ ᱢᱤᱫᱴᱟᱝ ᱛᱟᱦᱮᱱ ᱞᱟᱹᱜᱤᱫ ᱛᱮ ᱚᱲᱟᱜ ᱵᱮᱱᱟᱣ ᱟᱞᱮ ᱯᱮ, ᱡᱟᱦᱟᱸ ᱞᱟᱹᱜᱤᱫ ᱛᱮ᱾ ᱟᱫᱚ ᱩᱱ ᱢᱟᱨᱟᱝ ᱚᱲᱟᱜ ᱫᱚ ᱵᱟᱠᱚ ᱵᱮᱱᱟᱣ ᱫᱟᱲᱮ ᱠᱟᱣᱫᱟ᱾ ᱟᱫᱚ ᱱᱤᱭᱟᱹ ᱨᱟᱹᱥᱠᱟᱹ ᱨᱮᱱᱟᱜ ᱠᱟᱛᱷᱟ ᱠᱟᱱᱟ, ᱚᱱᱟ ᱠᱷᱮᱨᱣᱟᱞ ᱢᱟᱦᱟᱞ ᱧᱩᱛᱩᱢ ᱛᱮᱜᱮ ᱱᱚᱰᱮ ᱟᱵᱚᱣᱟᱜ ᱯᱨᱟᱭ 67 ᱵᱤᱜᱷᱟᱹ ᱞᱮᱠᱟ ᱡᱟᱭᱜᱟ ᱢᱚᱧᱡᱩᱨ ᱮᱱᱟ᱾ ᱢᱮᱱᱠᱷᱟᱱ ᱚᱱᱟ ᱪᱤᱠᱟᱹ ᱛᱮᱵᱚᱱ ᱟᱯᱱᱟᱨ ᱩᱛᱟᱹᱨᱟ? ᱟᱫᱚ ᱚᱱᱟ ᱜᱟᱶᱛᱟ ᱠᱚᱫᱚ ᱟᱵᱚ ᱥᱮ ᱟᱵᱚ ᱥᱟᱱᱛᱟᱲ ᱥᱟᱶᱛᱟ ᱠᱚ ᱮᱢ ᱠᱟᱜ ᱵᱚᱱᱟ, ᱠᱤᱱᱛᱩ ᱠᱟᱜᱚᱡᱽ ᱯᱚᱛᱨᱚ ᱛᱮᱫᱚ ᱮᱢ ᱥᱚᱢ ᱵᱟᱝ ᱦᱩᱭ ᱠᱟᱱᱟ᱾ ᱟᱨ ᱱᱩᱠᱩ ᱠᱚ ᱚᱱᱟ ᱯᱚᱨᱮ, ᱪᱮᱫ ᱤᱧ ᱞᱟᱹᱭᱟ, ᱦᱟᱸᱰᱮ ᱱᱟᱰᱮ ᱠᱟᱛᱷᱟ ᱱᱚᱣᱟ ᱫᱚᱧ ᱞᱟᱹᱭᱟᱜ ᱠᱟᱱ ᱜᱮᱭᱟ, ᱟᱹᱰᱤ ᱨᱟᱡᱽᱱᱤᱛᱤ ᱨᱮᱱᱟᱜ ᱜᱟᱞᱢᱟᱨᱟᱣ ᱪᱟᱞᱟᱣᱱᱟ᱾ ᱚᱱᱟᱛᱤᱧ ᱞᱟᱹᱭ ᱠᱮᱫᱟ ᱡᱮ ᱥᱟᱶᱛᱟ ᱠᱟᱹᱢᱤ ᱨᱮᱫᱚ ᱡᱟᱦᱟᱸ ᱜᱮᱢ ᱨᱟᱡᱽᱱᱤᱛᱤ, ᱥᱟᱶᱛᱟ ᱠᱟᱹᱢᱤ ᱨᱮᱫᱚ ᱟᱞᱚᱢ ᱨᱟᱡᱽᱱᱤᱛᱤᱭᱟ, ᱵᱟᱠᱷᱟᱱ ᱫᱚᱵᱚᱱ ᱛᱟᱭᱚᱢ ᱪᱟᱞᱟᱜᱼᱟ᱾ ᱡᱟᱦᱟᱸ ᱫᱚᱞ ᱨᱮᱢ ᱛᱟᱦᱮᱸ ᱫᱟᱲᱮᱭᱟᱜᱼᱟ, ᱢᱮᱱᱠᱷᱟᱱ ᱥᱟᱶᱛᱟ ᱨᱮᱱᱟᱜ ᱱᱟᱯᱟᱭ ᱠᱟᱹᱢᱤ ᱫᱚ ᱦᱮᱸᱭᱟᱜ ᱢᱮ, ᱵᱟᱹᱲᱤᱡ ᱠᱟᱹᱢᱤ ᱫᱚ ᱵᱟᱝᱟᱜ ᱢᱮ᱾ ᱛᱚ ᱱᱤᱭᱟᱹᱜᱤᱧ ᱞᱟᱹᱭᱟ᱾ ᱟᱨ ᱚᱱᱟᱛᱮ ᱤᱧᱟᱹᱜ ᱚᱵᱷᱤᱜᱽᱜᱚᱛᱟ ᱠᱷᱚᱱᱤᱧ ᱞᱟᱹᱭᱟ, ᱟᱢ ᱡᱟᱦᱟᱸᱢ ᱠᱩᱞᱤ ᱞᱤᱫᱤᱧᱟ ᱯᱳᱭᱞᱳ, ᱡᱮ ᱱᱤᱛᱚᱜ ᱫᱚ ᱮᱱ ᱦᱤᱞᱳᱜ ᱫᱚ ᱥᱩᱫᱷᱩ ᱥᱮᱸᱫᱽᱨᱟ ᱠᱚᱲᱟ ᱠᱚᱜᱮ ᱠᱚ ᱦᱤᱡᱩᱜ ᱠᱟᱱ ᱛᱟᱦᱮᱸᱫ᱾ ᱛᱮᱦᱮᱧ ᱫᱚᱧ ᱧᱮᱞ ᱠᱚᱣᱟ ᱟᱭᱢᱟ ᱚᱞᱚᱜ ᱜᱤᱫᱽᱨᱟᱹ, ᱯᱨᱚᱯᱷᱮᱥᱟᱨ, ᱢᱟᱥᱴᱟᱨ, ᱰᱟᱠᱛᱟᱨ ᱠᱚ ᱦᱤᱡᱩᱜ ᱠᱟᱱᱟ᱾ ᱱᱚᱣᱟ ᱨᱮᱱᱟᱜ ᱟᱹᱰᱤ ᱯᱚᱨᱤᱵᱚᱨᱛᱚᱱ᱾ ᱟᱵᱚᱨᱮᱱ ᱱᱚᱰᱮ ᱰᱟᱠᱛᱟᱨ ᱥᱚᱝᱜᱚᱴᱷᱚᱱ ᱠᱚᱠᱚ ᱪᱟᱹᱞᱩ ᱟᱠᱟᱫᱟ ᱪᱤᱠᱤᱛᱥᱟ ᱞᱟᱹᱜᱤᱫ, ᱟᱹᱰᱤ ᱥᱟᱨᱦᱟᱣ᱾ ᱟᱨ ᱩᱱᱠᱩ ᱚᱱᱟ ᱥᱚᱝᱜᱚᱴᱷᱚᱱ ᱨᱮ ᱤᱧ ᱢᱤᱫ ᱫᱤᱱ ᱫᱚᱧ ᱛᱟᱦᱮᱸ ᱠᱟᱱ ᱜᱮᱭᱟ, ᱛᱚ ᱮᱠᱵᱟᱨᱮ ᱱᱤᱛᱚᱜ ᱦᱚᱸ ᱢᱮᱱᱟᱹᱧ ᱜᱮᱭᱟ᱾ ᱩᱱᱠᱩ ᱥᱚᱝᱜᱚᱴᱷᱚᱱ ᱠᱚᱦᱚᱸ ᱟᱹᱰᱤ ᱱᱟᱯᱟᱭ ᱠᱚ ᱪᱟᱞᱟᱣᱮᱫ ᱛᱟᱵᱚᱱᱟ᱾ ᱟᱨ ᱤᱧ ᱯᱟᱦᱴᱟ ᱠᱷᱚᱱ ᱩᱱᱠᱩ ᱦᱚᱸ ᱟᱹᱰᱤ ᱥᱟᱨᱦᱟᱣ᱾ ᱚᱱᱟᱛᱤᱧ ᱢᱮᱱᱟ, ᱟᱹᱰᱤ ᱜᱮ ᱪᱮᱧᱡᱽ ᱦᱤᱡᱩᱜ ᱠᱟᱱᱟ, ᱢᱮᱱᱠᱷᱟᱱ ᱤᱧᱟᱹᱜ ᱢᱚᱱᱮ ᱦᱩᱭ ᱠᱟᱱᱟ, ᱨᱟᱡᱽᱱᱤᱛᱤ ᱠᱷᱟᱹᱛᱤᱨ ᱟᱵᱚᱨᱮᱱ ᱦᱚᱲ ᱠᱚ, ᱟᱵᱚ ᱡᱟᱦᱟᱸ ᱵᱚᱱ ᱞᱟᱹᱭᱮᱫ, ᱤᱧ ᱡᱟᱦᱟᱸᱧ ᱞᱟᱹᱭᱮᱫ, ᱚᱱᱟ ᱡᱟᱦᱟᱸ ᱴᱷᱮᱱ ᱞᱟᱹᱭ ᱫᱚᱨᱠᱟᱨ, ᱚᱸᱰᱮ ᱫᱚ ᱵᱟᱠᱚ ᱞᱟᱹᱭᱮᱫ ᱛᱮ ᱟᱵᱚᱣᱟᱜ ᱱᱩᱱᱟᱹᱜ ᱮᱴᱠᱮᱴᱚᱬᱮ ᱦᱤᱡᱩᱜ ᱠᱟᱱᱟ᱾ ᱱᱚᱣᱟ ᱡᱩᱫᱤ ᱞᱳᱠᱥᱚᱵᱷᱟ, ᱵᱤᱫᱷᱟᱱ ᱥᱚᱵᱷᱟ ᱨᱮ ᱱᱚᱣᱟ ᱠᱟᱛᱷᱟ ᱠᱚ ᱞᱟᱹᱭ ᱠᱮᱭᱟ, ᱛᱚ ᱤᱧ ᱫᱚ ᱟᱯᱮ ᱴᱷᱮᱱ ᱤᱭᱩᱴᱤᱭᱩᱵ ᱞᱟᱹᱭ ᱠᱟᱛᱮ ᱩᱱᱠᱩ ᱴᱷᱮᱱ ᱫᱚ ᱟᱫᱚ ᱪᱮᱫ ᱦᱩᱭᱩᱜ ᱠᱟᱱᱟ? ᱪᱮᱫ ᱛᱮᱦᱚᱸ ᱞᱟᱵᱷ ᱫᱚ ᱵᱟᱭ ᱦᱩᱭᱩᱜ ᱠᱟᱱᱟ᱾ ᱦᱚᱲ ᱵᱟᱲᱟᱭ ᱧᱟᱢ ᱮᱫᱟ ᱟᱵᱚᱣᱟᱜ ᱥᱚᱢᱚᱥᱥᱟ ᱠᱟᱱᱟ, ᱥᱚᱢᱟᱫᱷᱟᱱ ᱫᱚ ᱩᱱᱠᱩ ᱴᱷᱮᱱ ᱜᱮ ᱢᱮᱱᱟᱜᱼᱟ᱾ ᱥᱮᱠᱮ ᱟᱵᱚ ᱱᱤᱛᱚᱜ ᱡᱟᱦᱟᱸ ᱡᱩᱫᱤ ᱟᱵᱚ ᱵᱷᱟᱨᱚᱛ ᱫᱤᱥᱚᱢ ᱨᱮ ᱡᱟᱦᱟᱸ ᱢᱤᱫᱴᱟᱝ ᱥᱤᱥᱴᱮᱢ ᱛᱮᱵᱚᱱ ᱪᱟᱞᱟᱜ ᱠᱟᱱᱟ, ᱛᱚ ᱚᱱᱟ ᱥᱚᱝᱵᱤᱫᱷᱟᱱ ᱨᱮᱱᱟᱜ ᱞᱮᱠᱟ ᱛᱮᱵᱚᱱ ᱪᱟᱞᱟᱜ ᱠᱟᱱᱟ, ᱠᱤᱱᱛᱩ ᱥᱚᱝᱵᱤᱫᱷᱟᱱ ᱞᱮᱠᱟ ᱛᱮᱵᱚᱱ ᱪᱟᱞᱟᱣ ᱞᱮᱱᱠᱷᱟᱱ ᱚᱱᱟ ᱨᱮᱱᱟᱜ ᱥᱚᱢᱟᱫᱷᱟᱱ ᱢᱟ ᱵᱤᱫᱷᱟᱱ ᱥᱚᱵᱷᱟ ᱨᱮ ᱢᱮᱱᱟᱜᱼᱟ, ᱚᱱᱟ ᱨᱮᱱᱟᱜ ᱥᱚᱢᱟᱫᱷᱟᱱ ᱞᱳᱠ ᱥᱚᱵᱷᱟ ᱨᱮ ᱢᱮᱱᱟᱜᱼᱟ᱾ ᱟᱢ ᱡᱩᱫᱤ ᱚᱸᱰᱮ ᱜᱮ ᱵᱟᱢ ᱞᱟᱹᱭᱟ, ᱛᱚᱵᱮ ᱠᱷᱟᱱ ᱫᱚ ᱤᱧ ᱡᱮᱢᱚᱱ ᱱᱚᱰᱮᱧ ᱞᱟᱹᱭ ᱟᱯᱮ ᱠᱟᱱᱟ, ᱚᱱᱠᱟ ᱡᱩᱫᱤ ᱚᱸᱰᱮ ᱠᱚ ᱞᱟᱹᱭᱟ, ᱛᱟᱦᱚᱞᱮ ᱠᱷᱟᱱ ᱜᱮ ᱟᱵᱚ ᱫᱚᱵᱚᱱ ᱜᱟᱱ ᱠᱮᱫᱟ᱾ ᱚᱱᱟᱛᱮ ᱱᱤᱛᱚᱜ ᱨᱮᱱ ᱡᱮᱱᱟᱨᱮᱥᱚᱱ ᱠᱚᱧ ᱞᱟᱹᱭ ᱟᱠᱚᱣᱟ, ᱡᱟᱦᱟᱸᱭ ᱡᱟᱦᱟᱸᱭ ᱯᱳᱥᱴ ᱨᱮ ᱢᱮᱱᱟᱜ ᱯᱮᱭᱟ, ᱱᱚᱣᱟ ᱱᱤᱭᱮ ᱯᱟᱲᱦᱟᱜ ᱯᱮ, ᱵᱟᱲᱟᱭ ᱛᱟᱵᱚᱱ ᱯᱮ᱾ ᱟᱨ ᱡᱟᱦᱟᱸᱭ ᱠᱚ ᱡᱟᱦᱟᱸ ᱛᱤᱥ ᱮᱢᱮᱞᱮ ᱮᱢᱯᱤ ᱨᱮ ᱫᱟᱣ ᱯᱮ ᱧᱟᱢ ᱞᱮᱠᱷᱟᱱ, ᱟᱯᱮ ᱫᱚ ᱞᱟᱹᱞᱟᱹᱭ ᱡᱟᱦᱟᱸ ᱫᱷᱚᱨᱚᱱ ᱜᱮ ᱦᱩᱭᱩᱜᱼᱟ, ᱞᱟᱹᱞᱟᱹᱭ ᱫᱚ ᱟᱞᱚᱯᱮ ᱛᱟᱭᱚᱢ ᱛᱟᱵᱚᱱᱟ᱾ ᱢᱟ ᱮᱱᱠᱷᱟᱱ ᱤᱧ ᱯᱟᱦᱴᱟ ᱠᱷᱚᱱ ᱥᱟᱱᱟᱢ ᱦᱚᱲ ᱠᱚᱜᱮ ᱡᱚᱦᱟᱨ᱾ ᱟᱨ ᱱᱚᱜᱼᱚᱭ ᱡᱮ ᱱᱩᱱᱟᱹᱜ ᱯᱮ ᱦᱮᱡ ᱠᱟᱱᱟ, ᱪᱮᱱᱮᱞ ᱯᱮ ᱦᱮᱡ ᱠᱟᱱᱟ, ᱟᱯᱮ ᱥᱟᱱᱟᱢ ᱠᱚᱜᱮ ᱩᱱᱟᱹᱜ ᱪᱮᱱᱮᱞ ᱨᱮᱱᱟᱜ ᱧᱩᱛᱩᱢ ᱵᱟᱹᱧ ᱞᱟᱹᱭ ᱫᱟᱲᱮᱭᱟᱛᱟᱯᱮ ᱠᱟᱱᱟ, ᱛᱚ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾ ᱟᱨ ᱫᱤᱥᱚᱢ ᱠᱚ ᱱᱮᱦᱚᱨ ᱠᱚ ᱱᱚᱣᱟ ᱵᱷᱤᱰᱤᱭᱳ ᱛᱟᱞᱟ ᱛᱮᱜᱮ ᱡᱮ ᱡᱩᱣᱟᱹᱱ ᱠᱚᱲᱟ ᱠᱚ ᱡᱟᱣ ᱥᱮᱨᱢᱟ ᱜᱮ ᱟᱡᱚᱫᱤᱭᱟᱹ ᱵᱩᱨᱩ ᱥᱮᱸᱫᱽᱨᱟ ᱫᱚᱯᱮ ᱦᱤᱡᱩᱜ ᱜᱮ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾